ᱱᱟᱨᱟᱭᱚᱱ ᱢᱩᱨᱢᱩ ᱜᱚᱢᱠᱮ ᱡᱚᱦᱟᱨ᱾ ᱡᱚᱦᱟᱨ᱾ ᱢᱟ ᱛᱮᱦᱮᱧ ᱤᱧᱟᱹᱜ ᱥᱤᱸᱜᱟᱹᱲ ᱡᱚᱢ ᱟᱠᱷᱲᱟ ᱨᱮ ᱥᱟᱱᱛᱟᱲᱤ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱥᱟᱞᱠᱷᱟᱱ ᱢᱩᱨᱢᱩ ᱥᱟᱶ ᱢᱮᱰᱟᱢ ᱥᱩᱢᱤᱛᱟ ᱢᱩᱨᱢᱩ ᱟᱨ ᱮᱭᱟᱭ ᱨᱟᱡᱽ ᱨᱮᱱ ᱥᱮᱸᱜᱮᱞ ᱠᱟᱨᱡᱚᱠᱚᱨᱛᱟ ᱱᱮᱛᱟ ᱠᱚ, ᱤᱧ ᱯᱟᱦᱴᱟ ᱥᱮᱫ ᱠᱷᱚᱱ ᱥᱤᱸᱜᱟᱹᱲ ᱥᱮᱸᱜᱮᱞ ᱡᱚᱦᱟᱨ᱾ ᱤᱧ ᱵᱤᱠᱟᱥ ᱪᱚᱱᱫᱨᱚ ᱦᱮᱢᱵᱨᱚᱢ, ᱟᱹᱫᱤᱵᱟᱹᱥᱤ ᱥᱮᱸᱜᱮᱞ ᱚᱵᱷᱤᱡᱟᱱ ᱵᱟᱨᱤᱯᱚᱫᱟ ᱥᱚᱵ ᱰᱤᱵᱷᱤᱡᱚᱱᱟᱞ ᱥᱚᱵᱷᱟᱯᱚᱛᱤ, ᱳᱰᱤᱥᱟ, ᱢᱚᱭᱩᱨᱵᱷᱚᱸᱡᱽ᱾ ᱟᱫᱚ ᱱᱚᱜᱼᱚᱭ ᱟᱹᱞᱤᱧ ᱦᱚᱸ ᱟᱹᱞᱤᱧ ᱥᱮᱫ ᱠᱷᱚᱱ ᱠᱷᱟᱴᱚ ᱢᱟᱪᱷᱟ ᱨᱤᱯᱳᱨᱴ, ᱡᱟᱦᱟᱸ ᱱᱤᱛᱚᱜᱟᱜ ᱱᱟᱣᱟ ᱨᱚᱱᱱᱤᱛᱤ ᱨᱮ ᱟᱵᱚ ᱢᱮᱱᱟᱜ ᱵᱚᱱᱟ, ᱫᱤᱥᱚᱢ ᱜᱚᱢᱠᱮ ᱛᱤᱠᱤᱱᱟᱜ ᱱᱤᱨᱫᱮᱥ ᱞᱮᱠᱟᱛᱮ ᱥᱮᱸᱜᱮᱞ ᱠᱮᱯᱴᱮᱱ ᱵᱮᱱᱟᱣ ᱨᱮᱱᱟᱜ᱾ ᱟᱫᱚ ᱩᱲᱤᱥᱥᱟ ᱯᱟᱦᱴᱟ ᱥᱮᱫ ᱠᱷᱚᱱ ᱦᱚᱸ ᱟᱹᱞᱤᱧ ᱱᱟᱨᱟᱭᱚᱱ ᱢᱩᱨᱢᱩ ᱜᱚᱢᱠᱮ ᱛᱤᱠᱤᱱᱟᱜ ᱞᱤᱰᱟᱨᱥᱤᱯ ᱞᱟᱛᱟᱨ ᱨᱮ ᱟᱥᱤᱥᱴᱮᱱᱴ ᱥᱮᱸᱜᱮᱞ ᱫᱩᱛ ᱞᱮᱠᱟ ᱢᱮᱱᱟᱜ ᱞᱤᱧᱟ᱾ ᱟᱫᱚ ᱟᱥᱤᱥᱴᱮᱱᱴ ᱥᱮᱸᱜᱮᱞ ᱫᱩᱛ ᱨᱮᱱᱟᱜ 20 ᱡᱚᱱ ᱡᱟᱦᱟᱸ ᱥᱮᱸᱜᱮᱞ ᱠᱮᱯᱴᱮᱱ ᱵᱮᱱᱟᱣ ᱨᱟᱠᱟᱵ ᱨᱮᱱᱟᱜ ᱛᱟᱦᱮᱸ ᱠᱟᱱᱟ, ᱟᱫᱚ ᱟᱹᱞᱤᱧ ᱥᱮᱫ ᱠᱷᱚᱱ ᱱᱩᱠᱩ 20 ᱡᱚᱱ ᱡᱟᱭᱜᱟ ᱨᱮ 21 ᱡᱚᱱ ᱠᱚ ᱦᱩᱭ ᱥᱟᱹᱛ ᱟᱠᱟᱱᱟ᱾ ᱟᱨ ᱱᱩᱠᱩ ᱥᱟᱞᱟᱜ ᱛᱮᱦᱮᱧ ᱟᱹᱭᱩᱵ ᱨᱮᱦᱚᱸ ᱞᱤᱧ ᱜᱟᱞᱢᱟᱨᱟᱣ ᱞᱟᱜᱼᱟ, ᱢᱟ ᱱᱤᱛᱚᱜ ᱫᱚ 10 ᱯᱚᱨᱤᱵᱟᱨ ᱡᱚᱴᱟᱣ ᱞᱟᱹᱜᱤᱫ ᱟᱯᱮ ᱩᱥᱟᱹᱨᱟ ᱠᱩᱨᱩᱢᱩᱴᱩᱭ ᱯᱮ᱾ ᱟᱫᱚ ᱩᱫᱚᱭ ᱠᱟᱞᱤᱪᱚᱨᱚᱱ ᱢᱩᱨᱢᱩ ᱥᱟᱞᱟᱜ ᱦᱚᱸ ᱨᱚᱯᱚᱲ ᱦᱩᱭ ᱞᱮᱱᱟ, ᱟᱨ ᱩᱫᱚᱭᱱᱟᱛᱷ ᱦᱮᱢᱵᱨᱚᱢ ᱠᱷᱩᱱᱴᱟᱹ ᱱᱩᱠᱤᱱ ᱥᱟᱞᱟᱜ ᱦᱚᱸ ᱨᱚᱯᱚᱲ ᱦᱩᱭ ᱞᱮᱱᱟ᱾ ᱩᱱᱠᱩ ᱦᱚᱸ ᱱᱟᱜ ᱱᱤᱛᱚᱜ ᱥᱟᱨᱟ ᱵᱮᱲᱟ ᱯᱨᱮᱥᱚᱨ ᱵᱟᱝᱠᱷᱟᱱ ᱥᱟᱨᱟ ᱵᱮᱲᱟ ᱯᱷᱳᱱ ᱛᱮ ᱨᱚᱯᱚᱲ ᱠᱟᱛᱮᱫ ᱩᱱᱠᱩ 10 ᱯᱚᱨᱤᱵᱟᱨ ᱫᱚ ᱱᱟᱜ ᱱᱤᱦᱟᱹᱛᱤ ᱜᱮ ᱩᱱᱠᱩ ᱠᱚ ᱧᱟᱢ ᱜᱚᱲᱚ ᱠᱚ ᱨᱮᱱᱟᱜ ᱟᱹᱞᱤᱧ ᱥᱮᱫ ᱠᱷᱚᱱ ᱦᱚᱸ ᱱᱚᱣᱟ ᱪᱮᱥᱴᱟ ᱨᱮ ᱛᱟᱦᱮᱱᱟ᱾ ᱟᱫᱚ ᱥᱮᱸᱜᱮᱞ ᱠᱮᱯᱴᱮᱱ ᱨᱮᱱᱟᱜ ᱨᱤᱯᱳᱨᱴ ᱫᱚ ᱱᱤᱝᱠᱟᱹ ᱫᱷᱟᱨᱟ ᱜᱮ᱾ ᱫᱚᱥᱟᱨ ᱱᱚᱣᱟ ᱞᱤᱧ ᱢᱮᱱᱟ, ᱥᱟᱹᱨᱤᱜᱮ ᱟᱹᱫᱤᱵᱟᱹᱥᱤ ᱥᱮᱸᱜᱮᱞ ᱚᱵᱷᱤᱡᱟᱱ ᱟᱹᱫᱤᱵᱟᱹᱥᱤ ᱵᱟᱧᱪᱟᱣ ᱞᱟᱹᱜᱤᱫ ᱠᱟᱹᱢᱤ ᱠᱩᱨᱩᱢᱩᱴᱩ ᱨᱮ ᱞᱟᱜᱟᱛᱟᱨ ᱟᱱᱫᱳᱞᱚᱱ ᱨᱮᱞᱤ, ᱡᱩᱞᱩᱥ, ᱢᱤᱴᱤᱝ ᱤᱛᱭᱟᱫᱤ ᱦᱩᱭ ᱠᱮᱫ ᱨᱮᱦᱚᱸ ᱥᱩᱫᱷᱟᱹ ᱥᱚᱢᱟᱡᱽ ᱨᱮᱱ ᱦᱚᱲ ᱵᱟᱠᱚ ᱜᱚᱲᱚᱜ ᱠᱟᱱᱟ, ᱵᱟᱝᱠᱷᱟᱱ ᱵᱟᱠᱚ ᱵᱩᱡᱷᱟᱹᱜ ᱠᱟᱱᱟ᱾ ᱠᱟᱨᱚᱱ ᱫᱚ ᱨᱟᱡᱽᱱᱮᱛᱟ ᱠᱚᱣᱟᱜ ᱵᱟᱠᱷᱟᱱ ᱨᱟᱡᱽᱱᱤᱛᱤ ᱯᱟᱨᱴᱤ ᱨᱮᱱᱟᱜ ᱫᱩᱞᱟᱹᱲ ᱛᱮ ᱦᱟᱱᱟ ᱯᱟᱨᱴᱤ ᱱᱟᱣᱟ ᱯᱟᱨᱴᱤ ᱨᱟᱡᱽᱱᱮᱛᱟ ᱠᱚᱨᱮᱱ ᱟᱱᱰᱟᱨ ᱨᱮ ᱛᱟᱦᱮᱸ ᱠᱟᱛᱮ ᱟᱹᱛᱩ ᱟᱹᱛᱩ ᱨᱮ ᱵᱤᱵᱷᱨᱟᱱᱛ ᱦᱚᱸ ᱵᱟᱠᱷᱟᱱ ᱵᱷᱮᱜᱟᱨᱚᱜ ᱦᱚᱸ ᱧᱮᱞ ᱧᱟᱢ ᱮᱱᱟ᱾ ᱠᱟᱨᱚᱱ ᱛᱮᱦᱮᱧ ᱜᱮ ᱢᱤᱫᱴᱟᱝ ᱨᱤᱯᱳᱨᱴ ᱞᱤᱧ ᱧᱟᱢ ᱠᱮᱜᱼᱟ, ᱡᱟᱦᱟᱸ 21 ᱯᱚᱨᱤᱵᱟᱨ ᱜᱟᱱ ᱥᱮ 22 ᱯᱚᱨᱤᱵᱟᱨ ᱜᱟᱱ ᱠᱚ ᱛᱟᱦᱮᱸ ᱞᱮᱱ ᱥᱩᱫᱟᱹᱢ ᱢᱟᱨᱟᱱᱰᱤ ᱟᱹᱛᱩ ᱛᱟᱠᱚ, ᱩᱱᱠᱩ ᱦᱤᱞ ᱵᱞᱚᱠ 2 ᱨᱤᱱ, ᱩᱱᱠᱩ ᱫᱚ ᱥᱟᱢᱩᱫᱟᱭ ᱟᱵᱚᱣᱟᱜ ᱥᱚᱢᱚᱨᱛᱷᱚᱠ ᱨᱮᱠᱚ ᱛᱟᱦᱮᱸ ᱠᱟᱱᱟ᱾ ᱢᱮᱱᱠᱷᱟᱱ ᱱᱚᱜᱼᱚᱭ ᱪᱟᱞᱟᱣᱮᱱ ᱤᱞᱮᱠᱥᱚᱱ ᱨᱮᱫᱚ ᱩᱱᱠᱩ ᱯᱩᱱ ᱵᱷᱟᱜᱽ ᱨᱮ ᱥᱮ ᱯᱮ ᱵᱷᱟᱜᱽ ᱨᱮᱠᱚ ᱦᱟᱹᱴᱤᱧ ᱮᱱᱟ᱾ ᱢᱮᱱ ᱢᱩᱫᱽᱫᱟ ᱫᱚ ᱛᱟᱠᱚ ᱦᱩᱭᱩᱜ ᱠᱟᱱᱟ ᱯᱟᱨᱴᱤ᱾ ᱟᱫᱚ ᱩᱱᱤ ᱚᱸᱰᱮᱱᱤᱡ ᱡᱟᱦᱟᱸ ᱢᱚᱦᱮᱱᱫᱨᱚ ᱦᱮᱢᱵᱨᱚᱢ, ᱢᱚᱦᱮᱱᱫᱨᱚ ᱢᱟᱨᱟᱱᱰᱤ ᱡᱟᱦᱟᱸᱭ ᱟᱹᱭᱩᱨᱤᱭᱟᱹ ᱞᱮᱠᱟᱛᱮ ᱢᱮᱱᱟᱭᱟ, ᱱᱩᱠᱤᱱ ᱛᱮᱦᱮᱧ ᱱᱚᱣᱟ ᱠᱤᱱ ᱞᱟᱹᱭ ᱠᱮᱜᱼᱟ ᱡᱮ ᱱᱩᱱᱟᱹᱝᱟᱜ ᱥᱮᱸᱜᱮᱞᱟᱜ ᱜᱚᱲᱚ ᱥᱮᱫ ᱠᱷᱚᱱ ᱱᱩᱱᱟᱹᱝ ᱜᱟᱱ ᱩᱯᱠᱟᱹᱨ ᱟᱵᱚ ᱵᱚ ᱧᱟᱢ ᱞᱟᱜᱼᱟ, ᱢᱮᱱᱠᱷᱟᱱ ᱱᱤᱛᱚᱜ ᱯᱟᱨᱴᱤ ᱨᱮᱱᱟᱜ ᱮᱡᱮᱱᱰᱟ ᱵᱟᱠᱷᱟᱱ ᱯᱟᱨᱴᱤ ᱨᱮᱱᱟᱜ ᱜᱚᱨᱚᱡᱽ ᱠᱷᱟᱹᱛᱤᱨ ᱛᱮ ᱟᱯᱮ ᱱᱤᱛᱚᱜ ᱯᱮ ᱯᱩᱱ ᱵᱷᱟᱜᱽ ᱨᱮ ᱦᱟᱹᱴᱤᱧᱚᱜ ᱨᱮᱱᱟᱜ ᱯᱮ ᱥᱟᱯᱲᱟᱣ ᱮᱱᱟ᱾ ᱢᱮᱱᱠᱷᱟᱱ ᱯᱟᱨᱴᱤ ᱫᱚ ᱥᱮ ᱱᱮᱛᱟ ᱫᱚᱠᱚ ᱫᱟᱲᱮᱜ ᱜᱮᱭᱟ, ᱢᱟᱲᱟᱝ ᱮ ᱛᱟᱦᱮᱸ ᱞᱮᱱᱟ ᱵᱤᱡᱮᱰᱤ, ᱱᱤᱛᱚᱜ ᱵᱤᱡᱮᱯᱤ, ᱟᱨᱦᱚᱸ ᱪᱤᱞᱤ ᱪᱚᱭ ᱦᱤᱡᱩᱜ ᱜᱮᱭᱟ, ᱢᱮᱱᱠᱷᱟᱱ ᱟᱵᱚᱣᱟᱜ ᱞᱟᱵᱷ ᱫᱚ ᱠᱳᱭ ᱵᱟᱹᱱᱩᱜ ᱟᱱᱟ᱾ ᱟᱫᱚ ᱚᱱᱠᱟᱱᱟᱜ ᱵᱩᱡᱷᱟᱹᱣ ᱨᱮ ᱩᱱᱠᱤᱱ ᱦᱟᱸᱜ ᱢᱮᱱᱟᱜ ᱠᱤᱱ ᱜᱮᱭᱟ, ᱡᱟᱦᱟᱸ ᱛᱤᱱᱟᱹᱜ ᱠᱚ ᱵᱩᱡᱷᱟᱹᱣ ᱫᱟᱲᱮᱭᱟᱜᱼᱟ ᱠᱚ, ᱵᱩᱡᱷᱟᱹᱣ ᱫᱟᱲᱮᱭᱟᱜᱼᱟ ᱠᱚ᱾ ᱟᱨ ᱵᱟᱠᱷᱟᱱ ᱮ ᱢᱮᱱ ᱠᱮᱜᱼᱟ, ᱟᱞᱮ ᱡᱟᱦᱟᱸ ᱛᱤᱱᱟᱹᱜ ᱯᱟᱸᱪ ᱪᱷᱚ ᱯᱚᱨᱤᱵᱟᱨ ᱠᱮᱴᱮᱡ ᱞᱮᱠᱟᱛᱮ ᱢᱮᱱᱟᱜ ᱞᱮᱭᱟ, ᱟᱞᱮ ᱨᱮᱦᱚᱸ ᱟᱞᱮ ᱫᱚ ᱥᱮᱸᱜᱮᱞ ᱯᱚᱨᱤᱵᱟᱨ ᱞᱮᱠᱟᱛᱮ ᱞᱮ ᱛᱟᱦᱮᱱᱟ᱾ ᱟᱫᱚ ᱱᱚᱜᱼᱚ ᱱᱚᱝᱠᱟ ᱱᱚᱛᱮᱱᱟᱜ ᱟᱵᱚ ᱟᱹᱫᱤᱵᱟᱹᱥᱤ ᱥᱚᱢᱟᱡᱽ ᱨᱮᱱᱟᱜ ᱢᱟᱢᱞᱟ᱾ ᱟᱨ ᱫᱚᱥᱟᱨ, ᱛᱮᱥᱟᱨ ᱫᱚ ᱱᱚᱣᱟ ᱞᱤᱧ ᱢᱮᱱᱟ, ᱡᱟᱦᱟᱸ 2021 ᱟᱫᱷᱟ ᱠᱷᱚᱱ 2022-23 ᱨᱮ ᱡᱟᱦᱟᱸ ᱛᱤᱱᱟᱹᱜ ᱨᱟᱡᱽ ᱛᱮ ᱥᱮᱸᱜᱮᱞ ᱠᱟᱹᱢᱤᱭᱟᱹ ᱠᱚᱵᱚᱱ ᱠᱟᱹᱢᱤ ᱠᱟᱱ ᱛᱟᱦᱮᱸᱫ, ᱢᱮᱱᱠᱷᱟᱱ ᱚᱱᱟ ᱨᱮᱱᱟᱝ ᱟᱹᱰᱤ ᱫᱩᱨᱵᱚᱞ ᱧᱮᱞ ᱧᱟᱢᱚᱜ ᱠᱟᱱᱟ᱾ ᱡᱟᱦᱟᱸ ᱯᱷᱚᱲᱚ ᱨᱮ ᱤᱱᱟᱹ ᱥᱟᱞ ᱨᱮᱫᱚ ᱡᱩᱢ ᱨᱮᱦᱚᱸ ᱟᱹᱰᱤ ᱥᱟᱸᱜᱮ ᱦᱚᱲ ᱵᱚ ᱡᱩᱲᱟᱹᱭᱚᱜ ᱠᱟᱱ ᱛᱟᱦᱮᱸᱫ᱾ ᱟᱨ ᱨᱤᱯᱳᱨᱴ ᱦᱚᱸ ᱠᱚᱢ ᱵᱮᱥᱤ ᱵᱮᱥ ᱵᱮᱥ ᱨᱤᱯᱳᱨᱴ ᱵᱚᱱ ᱮᱢᱮᱫ ᱛᱟᱦᱮᱱᱟ᱾ 2 ᱜᱷᱚᱱᱴᱟ ᱪᱮᱫ ᱞᱮᱠᱟᱨᱮ ᱥᱚᱢᱚᱭ ᱪᱟᱞᱟᱜ ᱠᱟᱱ ᱛᱟᱦᱮᱸᱫ, ᱱᱚᱣᱟ ᱵᱟᱭ ᱵᱟᱲᱟᱭᱚᱜ ᱠᱟᱱ ᱛᱟᱦᱮᱸᱫ᱾ ᱟᱫᱚ ᱟᱹᱰᱤ ᱫᱩᱠ ᱨᱮᱱᱟᱜ ᱵᱤᱥᱚᱭ, ᱡᱮᱢᱚᱱ ᱱᱚᱣᱟ 2 ᱜᱷᱚᱱᱴᱟ ᱡᱩᱢ, ᱱᱚᱣᱟ ᱟᱹᱰᱤ ᱢᱟᱨᱟᱝ ᱯᱞᱟᱴᱯᱷᱚᱨᱢ ᱠᱟᱱ ᱛᱟᱵᱚᱱᱟ, ᱱᱚᱣᱟ ᱛᱮᱜᱮ ᱫᱤᱥᱚᱢ ᱯᱚᱨᱤᱵᱚᱨᱛᱚᱱᱚᱜᱼᱟ᱾ ᱱᱚᱣᱟ ᱫᱤᱥᱚᱢ ᱥᱟᱨᱟ ᱨᱮᱱᱟᱜ ᱠᱟᱛᱷᱟ ᱟᱹᱭᱩᱵ ᱥᱩᱫᱷᱟᱹ ᱵᱚᱱ ᱵᱟᱲᱟᱭ ᱫᱟᱲᱮᱭᱟᱜ ᱠᱟᱱᱟ, ᱥᱟᱱᱟᱢ ᱯᱟᱲᱟ ᱨᱮᱱᱟᱜ᱾ ᱟᱨ ᱱᱚᱝᱠᱟᱱᱟᱜ ᱥᱤᱥᱴᱮᱢ ᱟᱹᱰᱤ ᱜᱟᱱ ᱫᱚ ᱵᱟᱠᱚ ᱵᱮᱱᱟᱣ ᱟᱠᱟᱫ ᱠᱟᱨᱚᱱ ᱛᱮ ᱱᱚᱝᱠᱟᱱᱟᱜ ᱪᱮᱫ ᱦᱚᱸ ᱟᱠᱚ ᱴᱷᱮᱱ ᱵᱤᱪᱟᱹᱨ ᱦᱚᱸ ᱵᱟᱹᱱᱩᱜ ᱟᱹᱱᱤᱡ᱾ ᱟᱫᱚ ᱢᱟᱨᱟᱝ ᱢᱟᱨᱟᱝ ᱟᱜ ᱵᱤᱥᱚᱭ ᱤᱫᱤ ᱠᱟᱛᱮ, ᱵᱟᱠᱷᱟᱱ ᱢᱟᱨᱟᱝ ᱢᱟᱨᱟᱝ ᱟᱜ ᱡᱟᱦᱟᱱᱟᱜ ᱜᱮ, ᱥᱟᱛ ᱨᱟᱡᱽ ᱨᱮ ᱵᱟᱠᱷᱟᱱ ᱵᱷᱟᱨᱚᱛ ᱡᱟᱠᱟᱛ ᱨᱮᱱᱟᱜ ᱨᱤᱯᱳᱨᱴ ᱱᱚᱰᱮ ᱵᱚᱱ ᱵᱟᱲᱟᱭ ᱫᱟᱲᱮᱭᱟᱜ ᱠᱟᱱᱟ᱾ ᱟᱨ ᱟᱵᱚ ᱠᱚᱴᱷᱮᱱ ᱦᱚᱸ ᱵᱤᱪᱟᱹᱨ ᱵᱚᱱ ᱮᱯᱮᱢ ᱠᱟᱱᱟ, ᱜᱟᱯᱟ ᱪᱮᱫ ᱵᱚᱱ ᱠᱟᱹᱢᱤᱭᱟ, ᱵᱟᱠᱷᱟᱱ ᱱᱤᱭᱟᱹ ᱡᱮᱠᱷᱟ ᱱᱟᱣᱟ ᱨᱚᱬᱱᱤᱛᱤ ᱫᱚ ᱛᱟᱵᱚᱱ ᱪᱮᱫ? ᱟᱫᱚ ᱢᱟ ᱱᱚᱜᱼᱚᱭ 30 ᱡᱩᱱ ᱨᱮᱱᱟᱜ ᱡᱟᱦᱟᱸ ᱟᱵᱚ ᱦᱩᱞ ᱢᱟᱦᱟ ᱢᱟᱱᱟᱣ ᱨᱮᱱᱟᱜ ᱠᱟᱹᱢᱤ ᱦᱚᱨᱟ ᱡᱟᱦᱟᱸ ᱵᱚ ᱥᱟᱵ ᱟᱠᱟᱫ, ᱱᱚᱣᱟ ᱠᱮᱴᱮᱡ ᱠᱩᱨᱩᱢᱩᱴᱩ ᱛᱮ ᱵᱚᱱ ᱦᱩᱭ ᱢᱟ᱾ ᱥᱟᱱᱟᱢ ᱥᱮᱸᱜᱮᱞ ᱱᱮᱛᱟ ᱠᱚ, ᱞᱤᱰᱟᱨ ᱠᱚᱴᱷᱮᱱ ᱟᱹᱞᱤᱧᱟᱜ ᱱᱮᱦᱚᱨ ᱟᱨ ᱟᱨᱫᱟᱥ ᱞᱮᱠᱟ ᱛᱟᱦᱮᱱ ᱠᱟᱱᱟ᱾ ᱟᱨ ᱱᱚᱰᱮ ᱜᱮ ᱡᱚᱛᱚ ᱠᱷᱚᱱ ᱫᱩᱠ ᱫᱚ ᱵᱩᱡᱷᱟᱹᱜ ᱠᱟᱱᱟ ᱡᱮ ᱟᱵᱚ ᱵᱩᱡᱷᱟᱹᱣ ᱟᱠᱟᱫ ᱦᱚᱲ ᱦᱚᱸ ᱵᱟᱝ ᱵᱩᱡᱷᱟᱹᱣ ᱞᱮᱠᱟ, ᱢᱟᱱᱮ ᱞᱟᱛᱟᱨ ᱥᱮᱫ ᱵᱚᱱ ᱪᱟᱞᱟᱜ ᱠᱟᱱ ᱞᱮᱠᱟ ᱧᱮᱞ ᱧᱟᱢᱚᱜ ᱠᱟᱱᱟ᱾ ᱟᱫᱚ ᱚᱱᱟ ᱵᱟᱝ ᱠᱟᱛᱮ ᱞᱟᱦᱟ ᱥᱮᱫ ᱪᱟᱞᱟᱜ ᱨᱮᱱᱟᱜ ᱵᱚᱱ ᱪᱮᱥᱴᱟᱭ ᱢᱟ ᱥᱟᱱᱟᱢ ᱠᱚ᱾ ᱟᱹᱞᱤᱧᱟᱜ ᱠᱷᱟᱴᱚ ᱢᱟᱪᱷᱟ ᱨᱤᱯᱳᱨᱴ ᱱᱤᱝᱠᱟᱹ ᱫᱷᱟᱨᱟ ᱜᱮ᱾ ᱟᱨ ᱢᱟ ᱥᱟᱱᱟᱢ ᱠᱚ ᱫᱚᱦᱲᱟ ᱛᱮ ᱡᱚᱦᱟᱨ᱾ ᱡᱚᱦᱟᱨ᱾ ᱟᱞᱮ ᱵᱟᱨᱤᱯᱟᱫᱟ ᱥᱟᱵ ᱰᱤᱵᱷᱤᱡᱚᱱᱟᱞ ᱥᱮᱸᱜᱮᱞ ᱥᱚᱵᱷᱟᱯᱚᱛᱤ ᱵᱤᱠᱟᱥ ᱪᱚᱱᱫᱨᱚ ᱦᱮᱢᱵᱨᱚᱢ ᱜᱚᱢᱠᱮ ᱛᱟᱹᱠᱤᱱᱟᱜ ᱠᱟᱛᱷᱟ ᱵᱚᱱ ᱟᱸᱡᱚᱢ ᱠᱮᱜᱼᱟ᱾ ᱟᱨ ᱟᱹᱛᱩ ᱫᱤᱥᱚᱢ ᱨᱮ ᱱᱤᱛᱚᱜ ᱟᱵᱚ ᱡᱩᱢᱤᱫᱚᱜ ᱠᱟᱛᱷᱟ ᱵᱚ ᱨᱟᱠᱟᱵᱮᱜᱼᱟ, ᱢᱮᱱᱠᱷᱟᱱ ᱯᱟᱨᱴᱤ ᱨᱮ ᱵᱚᱫᱚᱞᱚᱜ ᱨᱮᱱᱟᱜ ᱨᱤᱯᱳᱨᱴ ᱠᱚ ᱠᱤᱱ ᱞᱟᱹᱭᱟᱫ ᱵᱚᱱᱟ᱾ ᱟᱫᱚ ᱱᱚᱣᱟ ᱫᱚ ᱦᱩᱭᱩᱜ ᱠᱟᱱ ᱜᱮᱭᱟ, ᱢᱮᱱᱠᱷᱟᱱ ᱱᱚᱜᱼᱚᱭ ᱡᱮ ᱱᱤᱛᱚᱜ ᱟᱵᱚᱣᱟᱜ ᱟᱹᱛᱩ ᱨᱮ ᱮᱡᱮᱱᱰᱟ ᱤᱫᱤ ᱠᱟᱛᱮ ᱵᱤᱪᱟᱹᱨ ᱟᱨ ᱡᱩᱢᱤᱫᱚᱜ ᱨᱮᱱᱟᱜ ᱵᱤᱪᱟᱹᱨ ᱮᱡᱮᱱᱰᱟ ᱤᱫᱤ ᱠᱟᱛᱮ ᱱᱚᱝᱠᱟᱱᱟᱜ ᱜᱟᱯᱟᱞᱢᱟᱨᱟᱣ ᱫᱚ ᱚᱠᱟ ᱟᱹᱛᱩ ᱨᱮᱦᱚᱸ ᱵᱟᱭ ᱦᱩᱭᱩᱜ ᱠᱟᱱᱟ, ᱵᱟᱠᱷᱟᱱ ᱵᱟᱭ ᱥᱮᱴᱮᱨ ᱟᱠᱟᱱᱟ᱾ ᱟᱫᱚ ᱯᱟᱨᱴᱤ ᱠᱚ ᱮᱢᱟᱱ ᱱᱮᱛᱟ ᱠᱚ ᱟᱹᱭᱩᱨ ᱨᱮ ᱟᱵᱚᱣᱟᱜ ᱟᱹᱛᱩ ᱫᱤᱥᱚᱢ ᱵᱷᱮᱜᱟᱨ ᱪᱟᱵᱟ ᱟᱠᱟᱱᱟ᱾ ᱟᱹᱰᱤᱜᱟᱱ ᱟᱹᱛᱩ ᱫᱤᱥᱚᱢ ᱨᱮ ᱵᱟᱨᱭᱟ ᱯᱮᱭᱟ ᱠᱟᱛᱮ ᱢᱟᱹᱡᱷᱤ ᱠᱚ ᱢᱮᱱᱟᱜ ᱠᱚᱣᱟ᱾ ᱟᱫᱚ ᱠᱷᱮᱛᱤ ᱵᱟᱹᱴᱤ ᱥᱚᱢᱟᱡᱽ ᱱᱤᱛᱚᱜ ᱟᱵᱚ ᱡᱟᱦᱟᱸ ᱡᱤᱣᱮᱫ ᱵᱚᱸᱜᱟ ᱱᱮᱛᱨᱩᱛᱛᱚ ᱛᱮ ᱡᱩᱢᱤᱫ ᱠᱟᱛᱮ ᱡᱤᱛᱠᱟᱹᱨ ᱥᱟᱱᱟᱭᱮᱫ ᱵᱚᱱᱟ, ᱟᱵᱚᱣᱟᱜ ᱛᱤ ᱪᱩᱯᱩᱫ ᱨᱮ ᱥᱟᱹᱨᱤᱜᱮ ᱱᱚᱣᱟ ᱫᱚ ᱜᱚᱢᱠᱮ ᱛᱟᱹᱠᱤᱱ ᱠᱤᱱ ᱢᱮᱱ ᱟᱠᱟᱫᱼᱟ, ᱥᱮᱸᱜᱮᱞ ᱵᱟᱞᱟᱦᱟᱜ ᱛᱤ ᱪᱩᱯᱩᱫ ᱨᱮ ᱢᱮᱱᱟᱜᱼᱟ᱾ ᱟᱨ ᱥᱟᱶ ᱛᱮᱜᱮ ᱱᱤᱛᱚᱜ ᱟᱵᱚ ᱠᱚ ᱱᱚᱣᱟ ᱡᱩᱢ ᱢᱟᱫᱽᱫᱷᱚᱢ ᱛᱮᱜᱮ ᱠᱟᱹᱢᱤ ᱦᱚᱪᱚ ᱨᱮᱱᱟᱜ ᱩᱛᱥᱟᱦᱚ, ᱟᱵᱚ ᱠᱟᱹᱢᱤ ᱫᱟᱲᱮᱭᱟᱜ ᱨᱮᱱᱟᱜ ᱵᱤᱪᱟᱹᱨ, ᱥᱟᱦᱟᱥ ᱟᱹᱠᱤᱱ ᱠᱤᱱ ᱮᱢᱟ ᱵᱚᱱ ᱠᱟᱱᱟ᱾ ᱱᱚᱜᱼᱚᱭ ᱠᱤᱪᱷᱩ ᱫᱤᱱ ᱢᱟᱲᱟᱝ ᱨᱮ ᱦᱳᱣᱟᱴᱥᱮᱯ ᱜᱨᱩᱯ ᱠᱚᱨᱮ ᱠᱤᱱ ᱢᱮᱱ ᱞᱮᱫᱼᱟ ᱥᱟᱦᱮᱵ ᱛᱤᱠᱤᱱ ᱡᱮ ᱯᱨᱚᱛᱮᱠ ᱡᱳᱱᱟᱞ ᱦᱮᱰ ᱠᱚ ᱵᱟᱠᱷᱟᱱ ᱡᱳᱱ ᱥᱛᱚᱨ ᱨᱮ ᱟᱵᱚ 10 ᱠᱷᱚᱱ 20 ᱥᱚᱠᱨᱤᱭᱚ ᱥᱮᱸᱜᱮᱞ ᱱᱮᱛᱟ ᱠᱚ ᱟᱵᱚ ᱞᱤᱥᱴ ᱟᱣᱩᱴ ᱠᱟᱛᱮ ᱩᱱᱠᱩ ᱠᱚ ᱟᱵᱚ ᱥᱟᱦᱮᱵ ᱛᱤᱠᱤᱱᱟᱜ ᱡᱩᱢ ᱨᱮᱵᱚ ᱥᱮᱞᱮᱫ ᱠᱚᱣᱟ ᱟᱨ ᱚᱱᱟ ᱞᱟᱹᱜᱤᱫ ᱰᱮᱴ ᱟᱨ ᱥᱚᱢᱚᱭ ᱠᱚ ᱥᱟᱦᱮᱵ ᱥᱟᱞᱟᱜ ᱯᱷᱳᱱ ᱢᱟᱫᱽᱫᱷᱚᱢ ᱛᱮ ᱯᱷᱤᱠᱥ ᱠᱟᱛᱮ ᱪᱮᱫ ᱞᱮᱠᱟᱨᱮ ᱟᱵᱚ ᱢᱤᱫᱴᱟᱝ ᱡᱳᱱ ᱨᱮ 10 ᱠᱷᱚᱱ 20ᱴᱤ ᱱᱮᱛᱟ ᱥᱚᱠᱨᱤᱭᱚ ᱵᱷᱟᱵᱽᱛᱮ ᱠᱚ ᱠᱟᱹᱢᱤ ᱠᱟᱱᱟ ᱩᱱᱠᱩᱣᱟᱜ᱾ ᱞᱟᱠᱷᱟᱱ ᱦᱟᱸᱥᱫᱟ ᱜᱚᱢᱠᱮ, ᱢᱟᱭᱤᱠ ᱵᱚᱱᱫᱚᱭ ᱵᱤᱱ᱾ ᱟᱨ ᱯᱨᱚᱛᱮᱠ ᱡᱳᱱᱟᱞ ᱦᱮᱰ ᱴᱷᱮᱱ ᱱᱚᱣᱟ ᱟᱨᱫᱟᱥ ᱠᱤᱱ ᱫᱚᱦᱚ ᱞᱮᱫᱼᱟ ᱡᱮ ᱯᱨᱚᱛᱮᱠ ᱡᱳᱱ ᱨᱤᱱ 10 ᱠᱷᱚᱱ 20 ᱥᱮᱸᱜᱮᱞ ᱠᱟᱨᱡᱚᱠᱚᱨᱛᱟ ᱠᱚ ᱟᱵᱚ ᱞᱤᱥᱴ ᱟᱣᱩᱴ ᱠᱟᱛᱮ ᱪᱮᱫ ᱞᱮᱠᱟᱨᱮ ᱩᱱᱠᱩ ᱟᱵᱚᱣᱟᱜ ᱢᱤᱫᱴᱟᱝ ᱜᱚᱢᱠᱮ ᱛᱤᱠᱤᱱ ᱥᱮᱫ ᱠᱷᱚᱱ ᱥᱟᱦᱟᱥ ᱟᱨ ᱩᱱᱠᱩ ᱴᱷᱮᱱ ᱪᱮᱫ ᱢᱟᱱᱮ ᱵᱤᱪᱟᱹᱨ ᱮᱢ ᱠᱟᱛᱮ, ᱟᱨ ᱟᱵᱚ ᱱᱚᱣᱟ ᱢᱟᱱᱮ ᱠᱟᱹᱢᱤ ᱵᱟᱹᱲᱛᱤ ᱦᱩᱭᱩᱜ ᱛᱟᱵᱚᱱᱟ᱾ ᱱᱚᱣᱟ ᱦᱚᱸ ᱜᱚᱢᱠᱮ ᱛᱤᱠᱤᱱ ᱱᱚᱣᱟ ᱡᱩᱢ ᱢᱟᱫᱽᱫᱷᱚᱢ ᱛᱮᱠᱤᱱ ᱪᱮᱥᱴᱟᱭᱮᱫ ᱜᱮᱭᱟ᱾ ᱟᱫᱚ ᱱᱚᱜᱼᱚᱭ ᱵᱤᱠᱟᱥ ᱪᱚᱱᱫᱨᱚ ᱦᱮᱢᱵᱨᱚᱢ ᱜᱚᱢᱠᱮ ᱛᱤᱠᱤᱱ ᱡᱟᱦᱟᱸ ᱡᱩᱢ ᱨᱮᱱᱟᱜ ᱠᱟᱛᱷᱟ ᱠᱤᱱ ᱞᱟᱹᱭ ᱠᱮᱜᱼᱟ, ᱱᱚᱣᱟ ᱟᱹᱰᱤ ᱥᱮᱬᱟ ᱯᱞᱟᱴᱯᱷᱚᱨᱢ ᱠᱟᱱᱟ, ᱟᱹᱰᱤ ᱥᱮᱬᱟ ᱵᱤᱪᱟᱹᱨ ᱨᱮᱱᱟᱜ ᱱᱚᱰᱮ ᱟᱵᱚ ᱠᱟᱛᱷᱟ ᱠᱟᱱᱟ᱾ ᱢᱮᱱᱠᱷᱟᱱ ᱯᱟᱞᱮ ᱱᱤᱛ ᱫᱷᱟᱹᱨᱤᱡ ᱦᱚᱸ ᱚᱠᱚᱭ ᱡᱳᱱᱟᱞ ᱦᱮᱰ ᱥᱮᱫ ᱠᱷᱚᱱ ᱦᱚᱸ ᱱᱚᱣᱟ ᱢᱤᱴᱤᱝ ᱵᱟᱭ ᱥᱟᱯᱲᱟᱣ ᱟᱠᱟᱱᱟ, ᱥᱮ 10 ᱠᱷᱚᱱ 20ᱴᱤ ᱟᱵᱚᱨᱮᱱ ᱱᱮᱛᱟ ᱠᱚ, ᱥᱚᱠᱨᱤᱭᱚ ᱱᱮᱛᱟ ᱠᱚ ᱞᱤᱥᱴ ᱟᱣᱩᱴ ᱠᱟᱛᱮ ᱜᱚᱢᱠᱮ ᱥᱟᱞᱟᱜ ᱢᱟᱱᱮ ᱜᱟᱯᱟᱞᱢᱟᱨᱟᱣ ᱨᱮᱱᱟᱜ ᱯᱟᱞᱮ ᱵᱟᱭ ᱥᱟᱯᱲᱟᱣ ᱟᱠᱟᱱ ᱛᱟᱵᱚᱱᱟ᱾ ᱢᱮᱱᱠᱷᱟᱱ ᱱᱚᱣᱟ ᱡᱚᱛᱚ ᱤᱧ ᱦᱚᱸ ᱛᱟᱵᱚ ᱱᱚᱛᱮ ᱨᱮ ᱞᱤᱥᱴ ᱟᱣᱩᱴ ᱠᱟᱛᱮ ᱜᱚᱢᱠᱮ ᱥᱟᱞᱟᱜ ᱱᱚᱣᱟ ᱠᱚ ᱪᱮᱛᱟᱱ ᱨᱮ ᱟᱞᱳᱪᱚᱱᱟ ᱨᱮᱱᱟᱜ ᱢᱤᱫᱴᱟᱝ ᱡᱩᱢ ᱢᱤᱴᱤᱝ ᱥᱟᱯᱲᱟᱣᱟ᱾ ᱟᱫᱚ ᱢᱟ, ᱱᱤᱭᱟᱹ ᱛᱟᱭᱚᱢ ᱟᱨᱦᱚᱸ ᱟᱵᱚᱨᱮᱱ ᱱᱮᱛᱟ ᱠᱚ ᱠᱟᱛᱷᱟ ᱠᱚ ᱵᱤᱪᱟᱹᱨ ᱠᱚᱵᱚ ᱫᱚᱦᱚᱭ ᱢᱟ᱾ ᱥᱟᱹᱨᱤᱜᱮ ᱡᱚᱛᱚ ᱦᱚᱲ ᱵᱚ ᱨᱚᱲ ᱞᱮᱠᱷᱟᱱ, ᱠᱟᱹᱴᱤᱡ ᱠᱟᱹᱴᱤᱡ ᱜᱚᱴᱟ ᱵᱚ ᱠᱟᱹᱢᱤ ᱠᱟᱱ ᱜᱮᱭᱟ, ᱡᱚᱛᱚ ᱦᱚᱲ ᱵᱚ ᱨᱤᱯᱳᱨᱴ ᱞᱮᱠᱷᱟᱱ ᱟᱵᱚ 2 ᱜᱷᱚᱱᱴᱟ ᱪᱮᱫ ᱞᱮᱠᱟᱨᱮ ᱯᱟᱨᱚᱢ ᱪᱟᱞᱟᱜᱼᱟ ᱛᱮᱦᱮᱧ ᱵᱟᱵᱚᱱ ᱴᱷᱤᱠᱟᱹ ᱡᱚᱝᱟ᱾ ᱟᱨ ᱟᱵᱚ ᱠᱚᱣᱟᱜ ᱡᱩᱢ ᱨᱮ ᱨᱚᱲ ᱛᱮ ᱥᱟᱦᱮᱵ ᱛᱤᱠᱤᱱ ᱟᱵᱚ ᱠᱚ ᱟᱨᱦᱚᱸ ᱚᱱᱟ ᱪᱮᱛᱟᱱ ᱨᱮ ᱵᱤᱪᱟᱹᱨ ᱠᱚ ᱛᱟᱞᱟ ᱛᱟᱞᱟ ᱨᱮᱠᱤᱱ ᱞᱟᱹᱭ ᱤᱫᱤᱭᱟᱵᱚᱱᱟ᱾ ᱟᱫᱚ ᱢᱟ ᱟᱵᱚ ᱨᱤᱯᱳᱨᱴ ᱠᱚ, ᱵᱤᱪᱟᱹᱨ ᱠᱚᱵᱚ ᱥᱟᱢᱟᱝ ᱢᱟ᱾ ᱡᱚᱦᱟᱨ᱾ ᱢᱟ ᱡᱚᱦᱟᱨ ᱜᱮ, ᱟᱹᱞᱤᱧ ᱢᱟᱞᱫᱟ ᱡᱳᱱ ᱳᱭᱮᱥᱴ ᱵᱮᱝᱜᱚᱞ, ᱦᱟᱨᱤ ᱢᱩᱨᱢᱩ, ᱮᱥᱤᱥᱴᱮᱱᱴ ᱫᱩᱛ ᱦᱤᱥᱟᱹᱵ ᱛᱮᱞᱤᱧ ᱱᱤᱭᱳᱜ ᱠᱟᱱ ᱡᱟᱦᱟᱸ, ᱛᱚ ᱚᱱᱟᱨᱮ ᱟᱞᱮ ᱦᱚᱵᱤᱵᱽᱯᱩᱨ ᱵᱞᱚᱠ ᱨᱮ 15 ᱛᱟᱹᱨᱤᱠᱷ 15 ᱡᱚᱱ ᱥᱮᱸᱜᱮᱞ ᱠᱮᱯᱴᱮᱱ ᱵᱮᱱᱟᱣ ᱦᱩᱭ ᱠᱟᱱᱟ ᱚᱞᱨᱮᱰᱤ᱾ ᱤᱱᱟᱹ ᱯᱚᱨ ᱟᱹᱞᱤᱧ ᱢᱳᱵᱟᱭᱤᱞ ᱛᱮ ᱡᱳᱜᱟᱡᱳᱜᱽ ᱠᱟᱛᱮ ᱟᱨᱦᱚᱸ ᱢᱚᱬᱮ ᱜᱚᱴᱮᱱ ᱥᱮᱸᱜᱮᱞ ᱠᱮᱯᱴᱮᱱ ᱞᱤᱧ ᱱᱤᱭᱳᱜ ᱠᱮᱫ ᱠᱚᱣᱟ᱾ ᱱᱩᱠᱩ ᱫᱚ ᱡᱟᱦᱟᱸ ᱦᱚᱵᱤᱵᱽᱯᱩᱨ ᱵᱞᱚᱠ ᱨᱮᱱ ᱜᱮ ᱚᱡᱚᱭ ᱢᱩᱨᱢᱩ, ᱵᱳᱨᱜᱟᱸᱣ, ᱯᱚᱨᱤᱢᱚᱞ ᱥᱚᱨᱮᱱ, ᱦᱚᱵᱤᱵᱽᱯᱩᱨ, ᱵᱟᱵᱞᱩ ᱢᱩᱨᱢᱩ, ᱩᱱᱟᱭᱚᱱ, ᱦᱚᱵᱤᱵᱽᱯᱩᱨ, ᱟᱨ ᱚᱱᱤᱞ ᱦᱟᱸᱥᱫᱟ, ᱩᱱᱤ ᱫᱚ ᱫᱚᱦᱲᱟᱛᱚᱞᱟ, ᱟᱨ ᱱᱤᱨᱮᱱ ᱫᱚ ᱦᱩᱭᱩᱜ ᱠᱟᱱᱟ ᱥᱟᱦᱟᱯᱩᱨ᱾ ᱱᱚᱜᱼᱚᱭ ᱡᱮ 20 ᱡᱚᱱ ᱱᱩᱠᱩ ᱠᱚ ᱢᱮᱱ ᱠᱟᱜᱼᱟ ᱡᱮ ᱟᱞᱮ ᱠᱮᱯᱴᱮᱱ ᱦᱤᱥᱟᱹᱵ ᱛᱮ 10 ᱯᱚᱨᱤᱵᱟᱨ ᱯᱨᱚᱛᱮᱠᱴᱤ ᱥᱮᱸᱜᱮᱞ ᱠᱮᱯᱴᱮᱱ ᱡᱚᱯᱲᱟᱣ ᱠᱚ ᱛᱟᱦᱮᱱᱟ᱾ ᱟᱨ ᱚᱱᱟ ᱥᱮᱸᱜᱮᱞ ᱨᱮᱱᱟᱜ ᱡᱟᱦᱟᱸ ᱛᱤᱱᱟᱹᱜ ᱟᱭᱰᱤᱭᱟ ᱢᱮᱱᱟᱜᱼᱟ, ᱚᱱᱟ ᱤᱫᱤ ᱠᱟᱛᱮ ᱜᱟᱞᱢᱟᱨᱟᱣ ᱠᱟᱛᱮ ᱥᱚᱢᱯᱚᱨᱠᱚ ᱦᱩᱭᱩᱜᱼᱟ᱾ ᱟᱨ ᱱᱩᱠᱩ ᱥᱚᱸᱜᱮ ᱫᱤᱱ ᱦᱤᱞᱳᱜ ᱜᱮ ᱥᱚᱢᱯᱚᱨᱠᱚ ᱦᱩᱭ ᱠᱟᱛᱮ ᱡᱟᱛᱮ ᱟᱵᱚ ᱱᱚᱣᱟ ᱦᱟᱥᱟ ᱵᱷᱟᱥᱟ ᱡᱟᱹᱛᱤ ᱫᱷᱚᱨᱚᱢ ᱨᱮᱱᱟᱜ ᱱᱚᱣᱟ ᱡᱮ ᱟᱵᱚᱣᱟᱜ ᱮᱡᱮᱱᱰᱟ, ᱱᱚᱣᱟ ᱴᱷᱤᱠ ᱥᱟᱺᱦᱤᱡ ᱵᱤᱪᱟᱹᱨ ᱥᱟᱞᱟᱜ ᱛᱮ ᱟᱠᱚ ᱠᱚ ᱟᱯᱱᱟᱨ ᱟᱨ ᱚᱱᱟ ᱥᱟᱶᱛᱮ ᱟᱵᱚ ᱥᱚᱸᱜᱮ ᱜᱚᱲᱚ ᱠᱚ ᱛᱟᱦᱮᱱ ᱟᱨ ᱟᱵᱚ ᱵᱚᱱ ᱡᱩᱢᱤᱫᱚᱜ᱾ ᱟᱨ ᱚᱱᱟ ᱞᱮᱠᱟᱛᱮ ᱟᱵᱚᱣᱟᱜ ᱡᱟᱦᱟᱸ ᱱᱤᱛᱚᱜ ᱟᱛᱳ ᱵᱚᱱ ᱢᱟᱹᱡᱷᱤ ᱵᱚᱱ ᱵᱚᱫᱚᱞ ᱠᱚᱣᱟ, ᱟᱛᱳ ᱵᱚᱱ ᱵᱟᱧᱪᱟᱣᱟ, ᱱᱚᱣᱟ ᱠᱚ ᱦᱟᱺᱰᱤ ᱵᱚᱱ ᱥᱟᱦᱟᱭᱟ, ᱥᱚᱢᱟᱡᱽ ᱵᱚᱱ ᱞᱟᱦᱟᱭᱟ, ᱱᱚᱣᱟ ᱨᱮᱱᱟᱜ ᱠᱚᱱᱥᱮᱯᱴ, ᱟᱨ ᱥᱟᱶᱛᱮ ᱱᱚᱜᱼᱚᱭ ᱥᱟᱨᱱᱟ ᱫᱷᱚᱨᱚᱢ ᱠᱚᱞᱚᱝᱠᱚ ᱟᱵᱚᱣᱟᱜ ᱡᱟᱹᱥᱛᱤ ᱜᱮ ᱦᱩᱭᱩᱜᱼᱟ, ᱱᱚᱣᱟ ᱴᱟᱨᱜᱮᱴ, 5 ᱵᱚᱪᱷᱚᱨ ᱵᱚᱱ ᱠᱚᱨᱟᱣᱟ, ᱱᱚᱣᱟ ᱴᱟᱨᱜᱮᱴ, ᱟᱨᱦᱚᱸ ᱢᱟᱨᱟᱝ ᱵᱩᱨᱩ ᱟᱵᱚ ᱠᱚᱨᱟᱣᱟ᱾ ᱚᱱᱟ ᱥᱟᱶᱛᱮ ᱢᱟᱨᱟᱝ ᱡᱩᱢᱤᱫ ᱟᱵᱚ ᱠᱟᱛᱮ ᱥᱩᱫᱷᱟᱹᱨ ᱠᱟᱹᱢᱤ, ᱱᱚᱜᱼᱚᱭ ᱵᱮᱨᱮᱞ ᱫᱟᱜ ᱛᱮᱵᱚᱱ ᱵᱚᱸᱜᱟ ᱵᱩᱨᱩᱭᱟ, ᱱᱚᱣᱟ ᱠᱚ ᱟᱹᱰᱤ ᱜᱟᱱ ᱱᱚᱣᱟ ᱠᱟᱛᱷᱟ ᱞᱟᱹᱭᱚᱜ ᱠᱟᱱᱟ᱾ ᱟᱫᱚ ᱱᱚᱜᱼᱚᱭ ᱥᱮᱸᱜᱮᱞ ᱠᱮᱯᱴᱮᱱ ᱠᱚ ᱱᱚᱜᱼᱚᱭ ᱟᱹᱰᱤ ᱜᱟᱱ ᱵᱚᱱ ᱞᱟᱹᱭᱮᱫ ᱠᱟᱱ ᱜᱮᱭᱟ, ᱛᱚ ᱱᱚᱣᱟ ᱨᱮ ᱟᱨᱦᱚᱸ ᱞᱮᱛᱟᱲ ᱟᱵᱚ 30 ᱡᱚᱱ ᱵᱷᱤᱛᱨᱤ ᱛᱮ ᱱᱚᱣᱟ ᱵᱚᱱ ᱠᱚᱵᱷᱟᱨ ᱢᱟ᱾ ᱛᱟᱦᱞᱮ ᱱᱚᱣᱟ ᱵᱚᱱ ᱠᱚᱵᱷᱟᱨ ᱠᱟᱛᱮ ᱟᱵᱚᱣᱟᱜ ᱡᱟᱦᱟᱸ ᱚᱱᱟ ᱡᱚᱥ, ᱴᱟᱨᱜᱮᱴ, ᱱᱚᱣᱟ ᱜᱚᱢᱠᱮ ᱩᱭᱦᱟᱹᱨ ᱛᱮ ᱱᱚᱣᱟ ᱟᱵᱚ ᱵᱚᱱ ᱠᱚᱨᱟᱣ ᱜᱟᱱ ᱫᱟᱲᱮᱭᱟᱜᱼᱟ᱾ ᱟᱨ ᱱᱚᱣᱟ ᱜᱮ ᱟᱞᱴᱤᱢᱮᱴ ᱱᱤᱛᱚᱜ ᱫᱚ ᱢᱤᱫᱴᱮᱡ ᱢᱟᱨᱟᱝ ᱢᱟᱱᱮ ᱯᱷᱚᱨᱢᱩᱞᱟ ᱞᱮᱠᱟ ᱧᱮᱞᱚᱜ ᱠᱟᱱᱟ, ᱥᱤᱥᱴᱮᱢ ᱞᱮᱠᱟ, ᱡᱟᱦᱟᱸ ᱫᱚ ᱟᱵᱚ ᱯᱞᱟᱜᱽ ᱵᱚᱱ ᱛᱟᱦᱮᱱᱟ ᱮᱠᱫᱚᱢ ᱱᱤᱠᱷᱩᱛ ᱛᱮ ᱟᱵᱚ ᱡᱚᱛᱚ ᱯᱚᱨᱤᱵᱟᱨ ᱥᱚᱸᱜᱮ ᱜᱟᱛᱮ ᱠᱟᱛᱮ ᱟᱵᱚᱣᱟᱜ ᱱᱚᱣᱟ ᱦᱟᱥᱟ ᱵᱷᱟᱥᱟ ᱡᱟᱹᱛᱤ ᱫᱷᱚᱨᱚᱢ ᱡᱤᱛᱠᱟᱹᱨ ᱞᱟᱹᱜᱤᱫ ᱛᱮ ᱟᱵᱚ ᱵᱚᱱ ᱡᱚᱯᱲᱟᱣ ᱵᱚᱱ ᱛᱟᱦᱮᱱᱟ᱾ ᱟᱨ ᱚᱱᱟ ᱞᱮᱠᱟᱛᱮ ᱜᱚᱴᱟ ᱮᱭᱟᱭ ᱯᱚᱱᱚᱛ ᱨᱮ ᱱᱚᱣᱟ ᱵᱚᱱ ᱠᱟᱹᱢᱤ ᱯᱩᱨᱟᱹᱣ ᱞᱮᱠᱷᱟᱱ ᱟᱵᱚ ᱥᱤᱭᱳᱨ ᱟᱵᱚᱱ ᱟᱵᱚᱣᱟᱜ ᱡᱤᱛᱠᱟᱹᱨ ᱦᱩᱭᱩᱜ ᱜᱮᱭᱟ᱾ ᱟᱨ ᱫᱟᱨᱟᱭ ᱠᱟᱱ ᱫᱤᱱ ᱨᱮ ᱡᱟᱦᱟᱸᱭ ᱠᱚᱠᱚ ᱢᱟᱱᱮ ᱱᱤᱨᱚᱯᱮᱠᱠᱷᱚ ᱠᱚ ᱛᱟᱦᱮᱱ ᱠᱟᱱᱟ, ᱩᱱᱠᱩ ᱦᱚᱸ ᱵᱤᱪᱟᱹᱨ ᱥᱮᱴᱮᱨ ᱟᱠᱚᱣᱟ ᱡᱮ ᱥᱮᱸᱜᱮᱞ ᱫᱚ ᱠᱷᱟᱹᱞᱤ ᱨᱚᱲ ᱫᱚ ᱵᱟᱝ, ᱚᱱᱟ ᱥᱟᱶᱛᱮ ᱠᱟᱹᱢᱤ ᱦᱚᱸᱭ ᱠᱚᱨᱟᱣ ᱮᱫᱟ ᱟᱨ ᱦᱚᱲ ᱦᱚᱸᱭ ᱡᱟᱜᱽᱨᱩᱛ ᱮᱫ ᱠᱚᱣᱟ᱾ ᱟᱨ ᱟᱵᱚ ᱛᱟᱞᱟᱨᱮ ᱡᱟᱦᱟᱸ ᱛᱤᱱᱟᱹᱜ ᱱᱮᱥᱟ ᱯᱟᱱ, ᱰᱟᱹᱱ ᱰᱩᱯᱟᱹᱱ ᱱᱚᱣᱟ ᱠᱚ ᱢᱮᱱᱟᱜᱼᱟ, ᱱᱚᱣᱟ ᱠᱚᱦᱚᱸ ᱵᱤᱪᱟᱹᱨ ᱥᱟᱞᱟᱜ ᱛᱮ ᱩᱱᱠᱩ ᱠᱚ ᱵᱩᱡᱷᱟᱹᱣᱟ᱾ ᱱᱚᱣᱟ ᱥᱟᱹᱨᱤ ᱜᱮ ᱩᱱ ᱫᱤᱱ ᱫᱚ ᱱᱚᱜᱼᱚᱭ ᱟᱹᱰᱤ ᱫᱤᱱ ᱱᱚᱜᱼᱚᱭ ᱱᱮᱥᱟ ᱯᱟᱱ ᱦᱩᱭᱱᱟ, ᱢᱟᱱᱮ ᱱᱮᱥᱟ ᱛᱮᱜᱮ ᱱᱚᱜᱼᱚᱭ ᱵᱚᱸᱜᱟ ᱵᱩᱨᱩ ᱱᱚᱣᱟ ᱠᱚᱦᱚᱸ ᱟᱹᱰᱤ ᱡᱟᱹᱥᱛᱤ ᱦᱚᱲ ᱱᱤᱛᱚᱜ ᱫᱚᱠᱚ ᱵᱩᱡᱷᱟᱹᱣᱟ ᱟᱨ ᱵᱩᱡᱷᱟᱹᱣ ᱞᱟᱹᱜᱤᱫᱚᱜ ᱠᱟᱱᱟ ᱠᱚ᱾ ᱯᱨᱳᱜᱨᱟᱢ ᱦᱚᱸ ᱱᱚᱜᱼᱚᱭ ᱡᱟᱭᱜᱟ ᱡᱟᱭᱜᱟ ᱦᱩᱭᱩᱜ ᱠᱟᱱᱟ᱾ ᱦᱚᱞᱟ ᱢᱟᱦᱫᱮᱨ ᱜᱮ ᱵᱟᱢᱚᱱ ᱵᱞᱚᱠ ᱨᱮ ᱵᱮᱨᱮᱞ ᱫᱟᱜ ᱛᱮ ᱵᱟᱯᱞᱟ ᱦᱩᱭᱱᱟ᱾ ᱛᱚ ᱱᱚᱣᱟ ᱟᱹᱰᱤ ᱢᱟᱨᱟᱝ ᱟᱵᱚ ᱴᱷᱮᱱ ᱱᱤᱛᱚᱜ ᱞᱟᱜᱟᱛᱟᱨ ᱱᱚᱣᱟ ᱡᱟᱦᱟᱸ ᱵᱟᱝ ᱡᱟᱦᱟᱸ ᱵᱷᱟᱸᱰᱟᱱ ᱠᱚ, ᱵᱟᱯᱞᱟ ᱠᱚ, ᱱᱚᱣᱟ ᱠᱚ ᱦᱩᱭᱩᱜ ᱠᱟᱱᱟ᱾ ᱟᱨ ᱱᱚᱣᱟ ᱛᱮ ᱡᱟᱹᱯᱤᱫ ᱛᱟᱦᱮᱸ ᱠᱟᱱᱟ᱾ ᱟᱨ ᱡᱟᱦᱟᱸ ᱢᱤᱫ ᱠᱟᱛᱷᱟ ᱨᱮ ᱛᱟᱦᱮᱸ ᱠᱟᱱᱟ ᱡᱮ ᱱᱤᱛᱚᱜ ᱦᱚᱸ ᱢᱮᱱᱟᱜ ᱠᱚᱜᱮᱭᱟ ᱠᱤᱪᱷᱩ ᱱᱩᱠᱩ ᱟᱥᱮᱠᱟ, ᱛᱟᱨᱯᱚᱨᱮ ᱢᱚᱦᱚᱞ ᱠᱚ, ᱱᱩᱠᱩ ᱫᱚ ᱦᱟᱺᱰᱤ ᱠᱚ ᱰᱷᱟᱝ ᱟᱠᱟᱱᱟ᱾ ᱞᱮᱠᱤᱱ ᱟᱵᱚᱣᱟᱜ ᱵᱤᱪᱟᱹᱨ ᱥᱟᱯᱷᱟ ᱥᱟᱺᱦᱤᱡ ᱱᱤᱛᱚᱜ ᱪᱟᱞᱟᱜ ᱠᱟᱱᱟ᱾ ᱯᱷᱮᱥᱵᱩᱠ ᱠᱚᱨᱮ ᱱᱚᱣᱟ ᱰᱟᱞᱟᱣ ᱠᱟᱛᱮ ᱱᱚᱣᱟ ᱠᱚ ᱧᱮᱞ ᱮᱫᱟ᱾ ᱱᱤᱥᱪᱚᱭ ᱚᱠᱚᱭ ᱥᱤᱠᱷᱱᱟᱹᱛ ᱟᱠᱟᱱ ᱦᱚᱲ ᱱᱚᱣᱟ ᱠᱚ ᱵᱩᱡᱷᱟᱹᱣ ᱧᱟᱢ ᱮᱫᱟ ᱟᱨ ᱱᱚᱣᱟ ᱵᱤᱪᱟᱹᱨ ᱞᱟᱹᱜᱤᱫ ᱠᱚ ᱦᱟᱨᱟ ᱵᱩᱨᱩᱭᱮᱫᱟ᱾ ᱱᱤᱥᱪᱚᱭ ᱥᱮᱸᱜᱮᱞ ᱫᱚ ᱦᱚᱲ ᱠᱚ ᱡᱟᱜᱽᱨᱩᱠ ᱠᱟᱛᱮ ᱜᱮ ᱡᱩᱢᱤᱫᱚᱜ ᱮ ᱪᱮᱥᱴᱟᱭᱮᱫᱟ᱾ ᱟᱨ ᱱᱚᱣᱟ ᱡᱩᱢᱤᱫ ᱠᱟᱛᱮ ᱜᱮ ᱟᱵᱚᱣᱟᱜ ᱥᱟᱝᱵᱤᱫᱷᱟᱱᱤᱠ ᱡᱟᱦᱟᱸ ᱛᱤᱱᱟᱹᱜ ᱚᱫᱷᱤᱠᱟᱨ ᱢᱮᱱᱟᱜᱼᱟ, ᱚᱱᱟ ᱵᱚᱱ ᱦᱟᱢᱮᱴᱟ᱾ ᱟᱫᱚ ᱴᱷᱤᱠ ᱜᱮᱭᱟ, ᱟᱹᱞᱤᱧ ᱱᱤᱭᱟᱹ ᱠᱚ ᱠᱟᱛᱷᱟ ᱞᱟᱹᱞᱟᱹᱭ ᱥᱟᱱᱟ ᱠᱮᱫ ᱞᱤᱧᱟ, ᱱᱚᱣᱟ ᱞᱤᱧ ᱞᱟᱹᱭ ᱠᱮᱫᱟ᱾ ᱟᱨ ᱟᱹᱞᱤᱧ ᱞᱟᱜᱟᱛᱟᱨ ᱢᱳᱵᱟᱭᱤᱞ ᱛᱮᱦᱚᱸ, ᱥᱟᱠᱨᱟᱛ ᱛᱮᱦᱚᱸ ᱟᱹᱞᱤᱧ ᱡᱚᱯᱲᱟᱣ ᱞᱤᱧ ᱛᱟᱦᱮᱱ ᱠᱟᱱᱟ᱾ ᱟᱨ ᱱᱚᱝᱠᱟ ᱠᱟᱛᱮ ᱜᱮ ᱟᱵᱚ ᱡᱩᱢᱤᱫ ᱠᱟᱛᱮ ᱵᱚᱱ ᱡᱤᱛᱠᱟᱹᱨᱚᱜᱼᱟ᱾ ᱢᱟ ᱱᱤᱭᱟᱹ ᱠᱚ ᱠᱟᱛᱷᱟ ᱢᱮᱱ ᱠᱟᱛᱮ ᱞᱤᱧ ᱢᱩᱪᱟᱹᱫ ᱠᱟᱜᱼᱟ᱾ ᱢᱟ ᱫᱚᱦᱲᱟ ᱛᱮ ᱥᱟᱱᱟᱢ ᱠᱚ ᱡᱚᱦᱟᱨ᱾ ᱦᱚᱨᱤ ᱢᱩᱨᱢᱩ ᱜᱚᱢᱠᱮ ᱛᱤᱠᱤᱱᱟᱜ ᱠᱟᱛᱷᱟ ᱠᱚᱵᱚ ᱟᱸᱡᱚᱢ ᱠᱮᱜᱼᱟ᱾ ᱟᱫᱚ ᱢᱟ ᱟᱹᱞᱤᱧ ᱥᱮᱫ ᱠᱷᱚᱱ ᱡᱚᱦᱟᱨ᱾ ᱵᱩᱫᱷᱨᱟᱭ ᱜᱚᱢᱠᱮ, ᱟᱹᱵᱤᱱᱟᱜ ᱢᱟᱹᱭᱤᱠ ᱠᱷᱩᱞᱟᱹᱣ ᱟᱠᱟᱱ ᱛᱟᱵᱚᱱᱟ᱾ ᱨᱚᱲ ᱠᱷᱟᱱ ᱛᱟᱵᱚᱱ ᱢᱟ ᱨᱚᱲ ᱵᱤᱱ, ᱟᱨ ᱵᱟᱠᱷᱟᱱ ᱫᱚ ᱢᱟᱹᱭᱤᱠ ᱵᱚᱱᱫᱚ ᱠᱟᱜ ᱛᱟᱵᱚᱱ ᱵᱤᱱ᱾ ᱟᱨ ᱢᱟ ᱥᱟᱱᱟᱢ ᱠᱚ ᱡᱚᱦᱟᱨ᱾ ᱡᱚᱦᱟᱨ᱾ ᱛᱚ ᱱᱚᱜᱼᱚᱭ ᱟᱹᱞᱤᱧ ᱛᱮᱦᱮᱧ ᱫᱚ ᱥᱟᱨᱟᱭᱠᱮᱞᱟ ᱠᱷᱟᱨᱥᱚᱣᱟ ᱡᱤᱞᱟ ᱨᱟᱡᱽᱱᱚᱜᱚᱨ ᱟᱨ ᱨᱟᱡᱽᱱᱚᱜᱚᱨ ᱯᱨᱚᱠᱷᱚᱸᱰ ᱨᱮ ᱟᱵᱚᱨᱮᱱ ᱥᱮᱸᱜᱮᱞ ᱠᱮᱯᱴᱮᱱ ᱠᱚ ᱥᱟᱞᱟᱜ ᱜᱟᱯᱟᱞᱢᱟᱨᱟᱣ ᱞᱤᱧ ᱫᱚᱦᱚ ᱞᱮᱫᱼᱟ᱾ ᱛᱚ ᱚᱱᱟᱨᱮ 10 ᱜᱚᱴᱟᱝ ᱥᱮᱸᱜᱮᱞ ᱠᱮᱯᱴᱮᱱ ᱡᱟᱦᱟᱸᱭ ᱢᱟᱲᱟᱝ ᱠᱷᱚᱱ ᱡᱤᱢᱟᱹ ᱠᱚ ᱦᱟᱛᱟᱣ ᱟᱠᱟᱫ ᱛᱟᱦᱮᱸᱫ, ᱩᱱᱠᱩ ᱠᱚ ᱥᱟᱞᱟᱜ ᱨᱤᱵᱷᱤᱭᱩ ᱜᱟᱯᱟᱞᱢᱟᱨᱟᱣ ᱞᱟᱹᱜᱤᱫ ᱞᱤᱧ ᱦᱚᱦᱚᱣᱟᱫ ᱠᱚ ᱛᱟᱦᱮᱸᱫ ᱡᱮ ᱟᱵᱚᱣᱟᱜ ᱱᱚᱣᱟ ᱥᱮᱸᱜᱮᱞ ᱠᱮᱯᱴᱮᱱ ᱟᱨ ᱥᱮᱸᱜᱮᱞ ᱴᱤᱢ ᱵᱮᱱᱟᱣ ᱨᱟᱠᱟᱵ ᱨᱮᱭᱟᱜ ᱜᱟᱯᱟᱞᱢᱟᱨᱟᱣ᱾ ᱟᱫᱚ ᱚᱱᱟ ᱜᱟᱯᱟᱞᱢᱟᱨᱟᱣ ᱨᱮ ᱡᱚᱛᱚ ᱜᱮᱠᱚ ᱦᱮᱡ ᱞᱮᱱᱟ ᱞᱟᱜᱽᱵᱷᱟᱜᱽ᱾ ᱛᱚ ᱟᱹᱰᱤ ᱴᱷᱤᱠ ᱜᱟᱯᱟᱞᱢᱟᱨᱟᱣ ᱫᱚ ᱦᱩᱭᱮᱱᱟ, ᱢᱮᱱᱠᱷᱟᱱ ᱯᱨᱚᱜᱨᱮᱥ ᱩᱱᱟᱹᱜ ᱚᱱᱠᱟ ᱵᱟᱭ ᱧᱮᱞ ᱧᱟᱢ ᱟᱠᱟᱱᱟ ᱡᱟᱦᱟᱸ ᱛᱤᱱᱟᱹᱜ ᱦᱩᱭᱩᱜ ᱫᱚᱨᱠᱟᱨ᱾ ᱫᱚᱥᱟᱨ ᱫᱚ ᱱᱚᱜᱼᱚᱭ ᱱᱤᱛᱚᱜ ᱜᱮ ᱚᱸᱰᱮ ᱠᱷᱚᱱ ᱞᱤᱧ ᱚᱰᱚᱠ ᱮᱱᱟ, ᱚᱱᱟ ᱫᱚ ᱠᱩᱞᱩᱰᱤ, ᱰᱟᱠᱛᱟᱨ ᱯᱤ ᱟᱨ ᱢᱟᱨᱰᱤ ᱛᱮᱠᱚ ᱟᱹᱛᱩ ᱟᱨ ᱟᱵᱚᱭᱤᱡ ᱡᱮᱞᱟ ᱥᱮᱸᱜᱮᱞ ᱯᱟᱨᱜᱟᱱᱟ ᱨᱟᱢᱯᱟᱹ ᱦᱮᱢᱵᱨᱚᱢ ᱛᱤᱠᱤᱱᱟᱜ ᱟᱹᱛᱩ ᱨᱮᱜᱮ ᱚᱸᱰᱮ 10ᱴᱤ ᱠᱮᱯᱴᱮᱱ, 10ᱴᱤ ᱥᱮᱸᱜᱮᱞ ᱠᱮᱯᱴᱮᱱ ᱥᱟᱞᱟᱜ ᱜᱟᱯᱟᱞᱢᱟᱨᱟᱣ ᱦᱩᱭᱮᱱᱟ᱾ ᱟᱫᱚ ᱱᱚᱣᱟ ᱜᱟᱯᱟᱞᱢᱟᱨᱟᱣ ᱫᱚ ᱛᱮᱦᱮᱧ ᱯᱟᱦᱞᱤ ᱵᱟᱨ ᱯᱨᱚᱛᱷᱚᱢ ᱛᱟᱦᱮᱸ ᱠᱟᱱᱟ, ᱠᱟᱨᱚᱱ ᱢᱟᱲᱟᱝ ᱛᱮ ᱥᱮᱸᱜᱮᱞ ᱠᱮᱯᱴᱮᱱ ᱱᱚᱣᱟ ᱡᱳᱱ ᱨᱮ, ᱱᱚᱣᱟ ᱨᱮᱧᱡᱽ ᱨᱮ ᱵᱟᱠᱚ ᱵᱟᱪᱷᱟᱣ ᱟᱠᱟᱱ ᱛᱟᱦᱮᱸᱫ᱾ ᱟᱫᱚ ᱛᱮᱦᱮᱧ ᱟᱵᱚᱣᱟᱜ ᱱᱚᱜᱼᱚᱭ ᱡᱮ ᱜᱚᱢᱠᱮᱭᱟᱜ ᱠᱟᱛᱷᱟ ᱟᱨ ᱵᱤᱪᱟᱹᱨ, ᱱᱤᱛᱚᱝᱟᱜ ᱥᱚᱢᱚᱭ ᱨᱮ ᱟᱵᱚᱣᱟᱜ ᱯᱚᱨᱤᱵᱟᱨ ᱚᱠᱟ ᱞᱮᱠᱟ ᱵᱚ ᱫᱩᱞᱟᱹᱲᱮᱜᱼᱟ, ᱚᱱᱟ ᱦᱤᱥᱟᱹᱵ ᱛᱮ ᱟᱵᱚᱣᱟᱜ ᱥᱚᱢᱟᱡᱽ ᱦᱚᱸ ᱫᱩᱞᱟᱹᱲ ᱫᱚᱨᱠᱟᱨ᱾ ᱛᱚ ᱚᱱᱟ ᱪᱮᱛᱟᱱ ᱨᱮ ᱜᱟᱯᱟᱞᱢᱟᱨᱟᱣ ᱟᱹᱰᱤ ᱜᱟᱹᱦᱤᱨ ᱥᱟᱺᱦᱤᱡ 1 ᱜᱷᱚᱱᱴᱟ ᱜᱟᱱ ᱦᱩᱭᱮᱱᱟ᱾ ᱟᱨ ᱚᱱᱟᱨᱮ 11ᱴᱤ ᱥᱮᱸᱜᱮᱞ ᱠᱮᱯᱴᱮᱱ ᱧᱩᱛᱩᱢ ᱟᱨ ᱡᱤᱢᱟᱹ ᱠᱚ ᱦᱟᱛᱟᱣ ᱠᱮᱜᱼᱟ ᱟᱨ ᱠᱟᱹᱢᱤ ᱠᱚ ᱮᱦᱚᱵᱟ᱾ ᱟᱠᱚ ᱥᱟᱞᱟᱜ 10ᱴᱤ ᱯᱚᱨᱤᱵᱟᱨ ᱥᱮ 10 ᱦᱚᱲ ᱴᱤᱢ ᱥᱮᱞᱮᱫ ᱨᱮ, ᱟᱨ ᱚᱱᱟ ᱨᱮᱭᱟᱜ ᱯᱷᱤᱨ ᱫᱚᱲᱦᱟ ᱨᱤᱵᱷᱤᱭᱩ ᱵᱮᱴᱷᱟᱠ 3 ᱫᱤᱱ ᱵᱟᱫ ᱦᱩᱭᱩᱜᱼᱟ᱾ ᱟᱫᱚ ᱟᱹᱞᱤᱧ ᱡᱟᱦᱟᱸ ᱞᱤᱧ ᱧᱮᱞ ᱧᱟᱢᱮᱜᱼᱟ, ᱱᱩᱠᱩ ᱠᱮᱯᱴᱮᱱ ᱠᱚ ᱥᱟᱞᱟᱜ ᱜᱟᱞᱢᱟᱨᱟᱣ ᱛᱮ ᱱᱚᱣᱟ ᱨᱮ ᱟᱹᱰᱤ ᱯᱚᱡᱤᱴᱤᱵᱷ ᱞᱤᱧ ᱵᱩᱡᱷᱟᱹᱣᱮᱜᱼᱟ᱾ ᱟᱹᱞᱤᱧᱟᱜ ᱴᱟᱨᱜᱮᱴ ᱢᱮᱱᱟᱜᱼᱟ ᱡᱮ ᱱᱚᱣᱟ ᱥᱟᱨᱟᱭᱠᱮᱞᱟ ᱡᱳᱱ ᱨᱮ 100ᱴᱤ ᱥᱮᱸᱜᱮᱞ ᱠᱮᱯᱴᱮᱱ ᱵᱮᱱᱟᱣ ᱨᱟᱠᱟᱵ ᱱᱚᱣᱟ 15 ᱡᱩᱱ ᱵᱷᱤᱛᱤᱨ ᱛᱮ᱾ ᱟᱫᱚ ᱢᱟ ᱱᱚᱜᱼᱚᱭ ᱱᱤᱛᱚᱜ ᱟᱵᱚᱭᱤᱡ ᱥᱮᱸᱜᱮᱞ ᱯᱟᱨᱜᱟᱱᱟ ᱯᱩᱨᱵᱤ ᱥᱤᱝᱵᱷᱩᱢ ᱡᱮᱞᱟ ᱡᱩᱱᱤᱭᱟᱨ ᱢᱩᱨᱢᱩ ᱥᱟᱞᱟᱜ ᱟᱨ ᱟᱹᱞᱤᱧ ᱜᱮ ᱥᱮᱸᱜᱮᱞ ᱫᱤᱥᱚᱢ ᱯᱟᱨᱜᱟᱱᱟ᱾ ᱢᱟ ᱡᱚᱦᱟᱨ᱾ ᱦᱚᱨ ᱨᱮᱜᱮ ᱢᱮᱱᱟᱜ ᱞᱤᱧᱟ ᱱᱤᱛᱚᱜ, ᱱᱟᱦᱟᱜ ᱞᱤᱧ ᱚᱲᱟᱜ ᱟᱹᱣᱨᱤ ᱞᱤᱧ ᱥᱮᱴᱮᱨᱚᱜᱼᱟ, ᱞᱤᱧ ᱥᱮᱴᱮᱨᱚᱜᱼᱟ᱾ ᱴᱷᱤᱠ᱾ ᱡᱚᱦᱟᱨ, ᱟᱵᱚ ᱫᱤᱥᱚᱢ ᱯᱟᱨᱜᱟᱱᱟ ᱟᱹᱠᱤᱱᱟᱜ ᱠᱟᱹᱢᱤ ᱦᱚᱨᱟ ᱠᱚᱨᱮᱱᱟᱜ ᱥᱮᱸᱜᱮᱞ ᱠᱮᱯᱴᱮᱱ ᱤᱫᱤ ᱠᱟᱛᱮ ᱠᱟᱹᱢᱤ ᱦᱚᱨᱟ ᱠᱚᱠᱤᱱ ᱞᱟᱹᱭ ᱠᱮᱫ ᱛᱟᱵᱚᱱᱟ᱾ ᱟᱫᱚ ᱱᱤᱭᱟᱹ ᱛᱟᱭᱚᱢ ᱟᱵᱚᱭᱤᱡ ᱫᱤᱱᱩ ᱜᱚᱢᱠᱮ ᱛᱤᱠᱤᱱᱟᱜ ᱨᱤᱯᱳᱨᱴ ᱵᱚᱱ ᱟᱸᱡᱚᱢᱟ᱾ ᱟᱫᱚ ᱫᱤᱱᱩ ᱜᱚᱢᱠᱮ, ᱢᱟ ᱟᱹᱵᱤᱱ ᱥᱮᱫ ᱠᱷᱚᱱ ᱵᱤᱪᱟᱹᱨ ᱠᱚ ᱠᱟᱹᱴᱤᱡ ᱫᱚᱦᱚᱭ ᱛᱟᱵᱚᱱ ᱵᱤᱱ᱾ ᱛᱮᱦᱮᱧᱟᱜ ᱥᱤᱸᱜᱟᱹᱲ ᱪᱤᱢ ᱨᱮ ᱡᱚᱲᱟᱣ ᱟᱠᱟᱱ ᱯᱟᱹᱨᱥᱤ ᱡᱤᱛᱠᱟᱹᱨᱤ ᱫᱤᱥᱚᱢ ᱜᱚᱢᱠᱮ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱥᱟᱶᱛᱮ ᱮᱭᱟᱭ ᱨᱟᱡᱽ ᱨᱮᱱ ᱥᱟᱱᱟᱢ ᱥᱮᱸᱜᱮᱞ ᱠᱟᱹᱢᱤ ᱠᱚ ᱡᱚᱦᱟᱨ᱾ ᱱᱟᱨᱟᱭᱚᱱ ᱠᱤᱥᱠᱩ, ᱦᱩᱜᱽᱞᱤ ᱡᱳᱱᱟᱞ ᱞᱮᱰ᱾ ᱩᱱᱤ ᱥᱮᱸᱜᱮᱞ ᱠᱮᱯᱴᱮᱱ ᱟᱨ ᱥᱮᱸᱜᱮᱞ ᱴᱤᱢ ᱵᱮᱱᱟᱣ ᱛᱟᱞᱟᱛᱮ ᱡᱟᱦᱟᱸ ᱠᱟᱹᱢᱤ ᱦᱚᱨᱟ ᱟᱵᱚ ᱡᱟᱹᱨᱤ ᱵᱚ ᱫᱚᱦᱚ ᱠᱟᱫᱟ, ᱟᱨ ᱚᱱᱟ 30 ᱡᱩᱱ 2024 ᱛᱮ ᱢᱤᱫᱴᱟᱝ ᱴᱟᱨᱜᱮᱴ ᱨᱮ ᱥᱮᱴᱮᱨᱚᱜ ᱞᱟᱹᱜᱤᱫ ᱛᱮ ᱡᱤᱢᱢᱮᱫᱟᱨᱤ ᱢᱮᱱᱟᱜᱼᱟ᱾ 10 ᱦᱚᱲ ᱥᱮ 10 ᱯᱚᱨᱤᱵᱟᱨ ᱥᱮᱸᱜᱮᱞ ᱴᱤᱢ ᱨᱮ ᱡᱚᱲᱟᱣ᱾ ᱟᱫᱚ ᱩᱱᱠᱩ ᱫᱚ ᱚᱞᱨᱮᱰᱤ ᱠᱚ ᱡᱚᱲᱟᱣ ᱟᱠᱟᱱ ᱜᱮᱭᱟ᱾ ᱟᱨ ᱩᱱᱠᱩ ᱜᱟᱞᱢᱟᱨᱟᱣ ᱦᱚᱸ ᱡᱮ ᱟᱨ ᱩᱱᱠᱩ ᱛᱟᱞᱟᱨᱮ ᱯᱨᱚᱛᱷᱚᱢ ᱯᱚᱨᱡᱟᱭ ᱨᱮᱱᱟᱜ ᱡᱟᱦᱟᱸ ᱜᱟᱞᱢᱟᱨᱟᱣ ᱦᱩᱭ ᱞᱮᱱᱟ, ᱚᱱᱟ ᱠᱷᱚᱱ ᱫᱤᱛᱤᱭᱚ ᱯᱚᱨᱡᱟᱭ ᱨᱮᱫᱚ ᱟᱵᱚᱣᱟᱜ ᱱᱚᱣᱟ ᱵᱤᱪᱟᱹᱨ ᱠᱚ ᱟᱯᱱᱟᱨ ᱨᱮᱭᱟᱜ ᱥᱮ ᱱᱚᱣᱟ ᱥᱮ ᱦᱟᱥᱟ ᱵᱷᱟᱥᱟ ᱡᱟᱹᱛᱤ ᱫᱷᱚᱨᱚᱢ ᱞᱮᱠᱟᱛᱮ ᱡᱟᱦᱟᱸ ᱟᱵᱚ ᱯᱟᱸᱪᱴᱤ ᱯᱚᱭᱮᱱᱴ ᱢᱮᱱᱟᱜᱼᱟ, ᱱᱚᱣᱟ ᱪᱮᱛᱟᱱ ᱨᱮ ᱩᱱᱠᱩ ᱮᱛᱚᱦᱚᱵ ᱠᱷᱚᱱ ᱫᱚ ᱱᱤᱛ ᱛᱷᱚᱲᱟ ᱵᱩᱡᱷᱟᱹᱣ ᱜᱟᱱ ᱞᱮᱠᱟ ᱚᱱᱠᱟ ᱟᱹᱭᱠᱟᱹᱜ ᱠᱟᱱᱟ᱾ ᱟᱨ ᱟᱠᱚ ᱩᱱᱠᱩ ᱤᱧᱟᱹᱜ ᱴᱤᱢ ᱨᱮ ᱡᱟᱦᱟᱸᱭ ᱠᱚ ᱢᱮᱱᱟᱜ ᱠᱚ ᱥᱮᱸᱜᱮᱞ ᱴᱤᱢ ᱨᱮ, ᱩᱱᱠᱩ ᱟᱠᱚ ᱦᱚᱛᱮ ᱛᱮᱦᱚᱸ ᱟᱠᱚ ᱯᱟᱥ ᱨᱮᱱ ᱯᱚᱨᱤᱵᱟᱨ ᱠᱚ ᱛᱩᱞᱩᱡ ᱜᱟᱞᱢᱟᱨᱟᱣ ᱠᱚ ᱫᱷᱩᱨᱟᱹᱣ ᱠᱟᱱᱟ᱾ ᱟᱨ ᱱᱚᱜᱼᱚᱭ ᱡᱮ ᱟᱠᱚ ᱟᱠᱚ ᱛᱮᱦᱚᱸ ᱯᱟᱥ ᱯᱚᱨᱤᱵᱟᱨ ᱥᱟᱶ ᱠᱚ ᱜᱟᱞᱢᱟᱨᱟᱣ ᱫᱟᱲᱮᱭᱟᱜ ᱠᱟᱱ, ᱱᱚᱣᱟ ᱞᱮᱠᱟ ᱛᱮᱫᱚ ᱱᱚᱣᱟ ᱚᱱᱩᱵᱷᱚᱵ ᱦᱤᱡᱩᱜ ᱠᱟᱱᱟ ᱡᱮ ᱯᱨᱚᱛᱷᱚᱢ ᱯᱚᱨᱡᱟᱭ, ᱥᱮᱠᱮᱱᱰ ᱯᱚᱨᱡᱟᱭ ᱨᱮᱱᱟᱜ ᱜᱟᱞᱢᱟᱨᱟᱣ ᱡᱟᱦᱟᱸ ᱩᱱᱠᱩ ᱛᱩᱞᱩᱡ ᱦᱩᱭ ᱠᱟᱱ, ᱟᱨ ᱚᱱᱟ ᱵᱟᱨᱭᱟ ᱯᱚᱨᱡᱟᱭ ᱨᱮᱱᱟᱜ ᱜᱟᱞᱢᱟᱨᱟᱣ ᱛᱮ ᱩᱱᱠᱩ ᱡᱟᱦᱟᱸ ᱠᱚ ᱩᱯᱚᱞᱚᱵᱽᱫᱷᱤ ᱥᱮ ᱠᱚ ᱵᱩᱡᱷᱟᱹᱣ ᱫᱟᱲᱮ ᱠᱟᱣᱫᱟ, ᱚᱱᱟ ᱠᱚ ᱤᱫᱤ ᱠᱟᱛᱮ ᱜᱮ ᱟᱠᱚ ᱥᱮᱫ ᱠᱷᱚᱱ ᱦᱚᱸ ᱢᱤᱫᱴᱟᱝ ᱜᱟᱞᱢᱟᱨᱟᱣ ᱠᱚ ᱦᱩᱭ ᱦᱚᱪᱚ ᱫᱟᱲᱮᱭᱟᱜ ᱠᱟᱱᱟ ᱢᱤᱫ ᱵᱟᱨ ᱯᱚᱨᱤᱵᱟᱨ ᱛᱩᱞᱩᱡ᱾ ᱟᱨ ᱚᱱᱠᱟᱜᱮ ᱱᱚᱣᱟ ᱡᱟᱦᱟᱸ ᱤᱧ ᱦᱚᱛᱮ ᱛᱮ ᱥᱮᱸᱜᱮᱞ ᱠᱮᱯᱴᱮᱱ ᱵᱮᱱᱟᱣ ᱨᱮᱭᱟᱜ ᱢᱮᱱᱟᱜᱼᱟ, ᱟᱵᱚᱨᱮᱱ ᱠᱟᱨᱡᱚ ᱠᱚ ᱠᱷᱚᱱ, ᱟᱫᱚ ᱩᱱᱠᱩ ᱦᱚᱸᱠᱚ ᱵᱮᱱᱟᱣ ᱥᱟᱹᱛ ᱠᱟᱱ ᱜᱮᱭᱟ᱾ ᱟᱨ ᱩᱱᱠᱩ ᱟᱠᱚ ᱟᱠᱚᱣᱟᱜ ᱥᱮᱸᱜᱮᱞ ᱴᱤᱢ ᱵᱮᱱᱟᱣ ᱠᱟᱛᱮ ᱠᱟᱹᱢᱤ ᱦᱚᱨᱟ ᱞᱟᱦᱟ ᱤᱫᱤ ᱞᱟᱹᱜᱤᱫ ᱛᱮ ᱯᱷᱳᱱ ᱛᱮ ᱛᱮᱦᱮᱧ ᱫᱚ 12 ᱡᱚᱱ ᱥᱟᱶ ᱜᱟᱞᱢᱟᱨᱟᱣ ᱦᱩᱭ ᱫᱟᱲᱮ ᱠᱟᱣᱫᱟ᱾ ᱟᱨ ᱩᱱᱠᱩ 12 ᱡᱚᱱ ᱢᱩᱫᱽ ᱨᱮᱫᱚ ᱛᱩᱨᱩᱭ ᱦᱚᱲ ᱫᱚ ᱟᱠᱚᱣᱟᱜ ᱱᱚᱣᱟ ᱥᱮᱸᱜᱮᱞ ᱴᱤᱢ ᱦᱚᱸᱠᱚ ᱵᱮᱱᱟᱣ ᱠᱟᱜᱼᱟ᱾ ᱟᱨ ᱵᱟᱨ ᱦᱚᱲ ᱫᱚ ᱱᱚᱣᱟ ᱥᱮᱸᱜᱮᱞ ᱴᱤᱢ ᱞᱤᱥᱴ ᱡᱟᱦᱟᱸ ᱵᱮᱱᱟᱣ ᱠᱟᱱᱟ, ᱩᱱᱠᱩ ᱛᱩᱞᱩᱡ ᱯᱨᱟᱛᱷᱚᱢᱤᱠ ᱜᱟᱞᱢᱟᱨᱟᱣ ᱠᱤᱱ ᱮᱛᱚᱦᱚᱵ ᱫᱟᱲᱮ ᱠᱟᱣᱫᱟ᱾ ᱟᱫᱚ ᱡᱟᱦᱟᱸ 100 ᱥᱮᱸᱜᱮᱞ ᱴᱤᱢ ᱞᱮᱠᱟᱛᱮ ᱞᱤᱥᱴ ᱵᱚᱫᱽᱫᱷᱚ ᱢᱮᱱᱟᱜ ᱠᱚᱣᱟ, ᱱᱩᱠᱩ ᱠᱚ ᱛᱩᱞᱩᱡ ᱛᱮᱫᱚ ᱫᱤᱱᱟᱹᱢ ᱜᱮ 12 ᱡᱚᱱ, 15 ᱡᱚᱱ, ᱱᱚᱜᱼᱚ ᱱᱚᱝᱠᱟ ᱠᱟᱛᱮ ᱩᱱᱠᱩ ᱥᱟᱶ ᱡᱳᱜᱟᱡᱳᱜᱽ ᱢᱮᱱᱟᱜᱼᱟ ᱟᱨ ᱢᱤᱫᱴᱟᱝ ᱨᱤᱯᱳᱨᱴᱤᱝ ᱟᱥᱟᱝᱚᱜ ᱠᱟᱱᱟ᱾ ᱡᱟᱛᱮ ᱩᱱᱠᱩ ᱥᱩᱫᱷᱩ ᱞᱤᱥᱴ ᱵᱚᱫᱽᱫᱷᱚ ᱵᱟᱝ ᱫᱚᱦᱚ ᱠᱟᱛᱮ ᱯᱷᱤᱞᱰ ᱨᱮᱦᱚᱸ ᱡᱟᱛᱮ ᱩᱱᱠᱩ ᱠᱚ ᱫᱤᱥᱟᱹᱜ, ᱚᱱᱟ ᱞᱟᱹᱜᱤᱫ ᱚᱱᱟ ᱠᱩᱨᱩᱢᱩᱴᱩ ᱡᱟᱹᱨᱤ ᱢᱮᱱᱟᱜᱼᱟ᱾ ᱟᱨ ᱛᱮᱦᱮᱧ ᱠᱟᱹᱢᱤ ᱦᱚᱨᱟ ᱞᱮᱠᱟᱛᱮ ᱡᱟᱦᱟᱸ ᱨᱤᱯᱳᱨᱴ, ᱚᱱᱟ ᱫᱚ ᱱᱚᱣᱟ, ᱛᱮᱦᱮᱧ ᱫᱚ ᱫᱷᱚᱱᱤᱭᱟᱠᱷᱟᱞᱤ ᱵᱞᱚᱠ ᱨᱮᱱᱟᱜ ᱵᱷᱟᱥᱛᱟᱨᱟ ᱡᱤᱯᱤ ᱮᱞᱟᱠᱟ ᱨᱮ ᱵᱮᱥ ᱠᱤᱪᱷᱩ ᱟᱛᱳ ᱨᱮ ᱥᱮᱛᱟᱜ ᱠᱷᱚᱱ ᱚᱱᱟ ᱣᱟᱞ ᱨᱟᱭᱴᱤᱝ ᱟᱨ ᱯᱟᱹᱨᱪᱷᱤ ᱦᱟᱹᱴᱤᱧ ᱦᱩᱭᱩᱜᱚᱜ ᱠᱟᱱ ᱛᱟᱦᱮᱸᱱ᱾ ᱟᱫᱚ ᱚᱱᱟᱨᱮ ᱱᱚᱭᱮᱨ ᱯᱟᱨ ᱢᱤᱫᱴᱟᱝ ᱟᱛᱳ, ᱡᱟᱦᱟᱸ ᱨᱮ ᱡᱚᱠᱷᱚᱱ ᱣᱟᱞ ᱨᱟᱭᱴᱤᱝ ᱦᱩᱭᱩᱜᱚᱜ ᱠᱟᱱ ᱛᱟᱦᱮᱸᱱ, ᱠᱤᱪᱷᱩ ᱜᱟᱱ ᱜᱚᱜᱚ ᱦᱚᱲ ᱠᱚ, ᱩᱱᱠᱩ ᱠᱚ ᱦᱮᱡ ᱥᱮᱴᱮᱨ ᱮᱱᱟ ᱟᱨ ᱠᱚ ᱠᱩᱞᱤ ᱡᱚᱝ ᱠᱟᱱ ᱛᱟᱦᱮᱸᱫ ᱡᱮ, "ᱱᱚᱜᱼᱚᱭ ᱠᱚᱯᱮ ᱮᱞᱮᱫ ᱫᱚ, ᱱᱚᱣᱟ ᱫᱚ ᱪᱮᱫ ᱨᱮᱱᱟᱜ ᱠᱟᱱᱟ?" ᱛᱚ ᱩᱱᱠᱩ ᱢᱮᱱᱟ, ᱯᱳᱭᱞᱳ ᱚᱸᱰᱮ ᱣᱟᱞ ᱨᱮ ᱚᱱᱟ ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ ᱠᱟᱛᱷᱟ ᱚᱞ ᱛᱟᱦᱮᱸ ᱠᱟᱱᱟ᱾ ᱟᱫᱚ ᱢᱤᱫᱴᱟᱝ ᱜᱚᱜᱚ ᱦᱚᱲ ᱱᱤᱡᱮᱨᱟᱜ ᱯᱚᱨᱤᱵᱟᱨ ᱨᱮᱱᱟᱜ ᱡᱟᱦᱟᱸ ᱫᱩᱠ ᱠᱚ ᱠᱚᱥᱴᱚ, ᱚᱱᱟ ᱠᱚ ᱡᱮ, ᱟᱨ ᱱᱚᱣᱟ ᱫᱚ ᱟᱹᱰᱤ ᱞᱟᱹᱠᱛᱤ ᱜᱮᱭᱟ, ᱪᱮᱫᱟᱜ ᱥᱮ ᱤᱧᱟᱹᱜ ᱯᱚᱨᱤᱵᱟᱨ ᱨᱮᱜᱮ ᱤᱧ ᱨᱮᱱ ᱵᱮᱴᱟ ᱦᱚᱛᱮ ᱛᱮᱜᱮ ᱟᱞᱮ ᱥᱟᱱᱟᱢ ᱯᱚᱨᱤᱵᱟᱨ ᱨᱮᱱ ᱦᱚᱲ ᱟᱞᱮ ᱞᱮ ᱦᱟᱨᱠᱮᱛᱚᱜ ᱠᱟᱱᱟ᱾ ᱟᱨ ᱚᱱᱠᱟᱜᱮ ᱟᱞᱮᱭᱟᱜ ᱴᱚᱞᱟ ᱨᱮ ᱯᱨᱟᱭᱟ ᱢᱮᱱ ᱜᱟᱱᱚᱜᱼᱟ ᱡᱚᱛᱚ ᱯᱚᱨᱤᱵᱟᱨ ᱨᱮ ᱱᱚᱜᱼᱚ ᱱᱚᱝᱠᱟ ᱱᱩᱠᱩ ᱧᱩ ᱵᱩᱞ ᱦᱚᱲ ᱠᱟᱨᱚᱱ ᱛᱮ ᱯᱚᱨᱤᱵᱟᱨ ᱨᱮ ᱚᱥᱟᱱᱛᱤ ᱛᱟᱦᱮᱱ ᱠᱟᱱᱟ᱾ ᱟᱫᱚ ᱱᱚᱜᱼᱚᱭ ᱡᱮ ᱟᱯᱮ ᱱᱚᱜᱼᱚᱭ ᱥᱟᱦᱚᱥ ᱠᱟᱛᱮ ᱱᱚᱣᱟ ᱠᱟᱸᱛ ᱚᱞ ᱯᱮ ᱦᱮᱡ ᱠᱟᱱᱟ, ᱵᱟᱝᱠᱷᱟᱱ ᱱᱚᱜᱼᱚᱭ ᱟᱞᱮ ᱠᱚ ᱛᱟᱞᱟᱨᱮ ᱱᱚᱜᱼᱚᱭ ᱯᱮ ᱨᱚᱲ ᱦᱚᱴᱚ ᱠᱟᱜ ᱠᱟᱱᱟ᱾ ᱟᱫᱚ ᱱᱚᱣᱟ ᱵᱤᱪᱟᱹᱨ ᱦᱟᱹᱴᱤᱧ ᱟᱨ ᱥᱟᱱᱟᱢ ᱡᱟᱭᱜᱟ ᱠᱚᱨᱮ ᱦᱩᱭ ᱞᱮᱱᱠᱷᱟᱱ ᱠᱚᱢ ᱥᱮ ᱠᱚᱢ ᱟᱞᱮ ᱢᱚᱦᱤᱞᱟ ᱠᱚᱫᱚ ᱱᱚᱣᱟ ᱛᱩᱞᱩᱡ ᱥᱟᱹᱜᱟᱹᱭ ᱡᱚᱲᱟᱣ ᱠᱟᱛᱮ ᱟᱯᱮ ᱥᱟᱶ ᱞᱮ ᱜᱚᱲᱚᱜᱼᱟ᱾ ᱟᱨ ᱡᱩᱫᱤ ᱵᱟᱞᱮ ᱜᱚᱲᱚᱜ ᱠᱷᱟᱱ, ᱮᱸᱰᱮᱠᱷᱟᱱ ᱟᱵᱚᱣᱟᱜ ᱯᱚᱨᱤᱵᱟᱨ, ᱟᱵᱚᱣᱟᱜ ᱥᱚᱢᱟᱡᱽ, ᱱᱚᱣᱟ ᱫᱚ ᱵᱟᱝ ᱵᱟᱧᱪᱟᱣ᱾ ᱟᱫᱚ ᱚᱱᱟᱛᱮ ᱩᱱᱠᱤᱱᱟᱜ ᱧᱩᱛᱩᱢ ᱠᱚ ᱟᱨ ᱱᱚᱢᱵᱚᱨ ᱠᱚ ᱚᱞ ᱟᱹᱜᱩ ᱠᱟᱱᱟ, ᱛᱟᱠᱤ ᱱᱩᱠᱩ ᱥᱟᱶ ᱟᱨ ᱯᱩᱱᱚᱨᱟᱭ ᱜᱟᱞᱢᱟᱨᱟᱣ ᱛᱟᱞᱟᱛᱮ ᱱᱩᱠᱩ ᱠᱚᱦᱚᱸ ᱟᱵᱚᱣᱟᱜ ᱱᱚᱣᱟ ᱥᱮᱸᱜᱮᱞ ᱠᱟᱹᱢᱤ ᱨᱮ ᱡᱚᱲᱟᱣ ᱠᱟᱛᱮ ᱚᱱᱟ ᱟᱛᱳ ᱮᱨᱤᱭᱟ ᱨᱮᱦᱚᱸ ᱟᱵᱚᱣᱟᱜ ᱠᱟᱹᱢᱤ ᱦᱚᱨᱟ ᱵᱚ ᱞᱟᱦᱟ ᱤᱫᱤ ᱫᱟᱲᱮᱭᱟᱜᱼᱟ᱾ ᱴᱷᱤᱠ ᱚᱱᱠᱟ ᱜᱮ ᱟᱨ ᱢᱤᱫᱴᱟᱝ ᱴᱚᱞᱟ, ᱚᱱᱟ ᱫᱚ ᱠᱷᱟᱲᱟᱨᱯᱟᱲ᱾ ᱚᱸᱰᱮ ᱦᱚᱸ ᱣᱟᱞ ᱨᱟᱭᱴᱤᱝ ᱚᱱᱟ ᱠᱚ ᱦᱩᱭ ᱥᱟᱹᱛ ᱮᱱ ᱠᱷᱟᱱ, ᱠᱤᱪᱷᱩ ᱜᱟᱱ ᱟᱵᱚ ᱜᱚᱜᱚ ᱦᱚᱲ ᱠᱟᱹᱢᱤ ᱪᱷᱩᱴᱤ ᱠᱟᱛᱮ ᱠᱚ ᱨᱩᱣᱟᱹᱲᱚᱜ ᱠᱟᱱ ᱛᱟᱦᱮᱸᱫ᱾ ᱟᱫᱚ ᱩᱱᱠᱩ ᱯᱟᱹᱨᱪᱷᱤ ᱠᱚ ᱮᱢ ᱮᱱᱟ᱾ ᱟᱫᱚ ᱟᱠᱚ ᱠᱚ ᱢᱮᱱ ᱠᱮᱜᱼᱟ, "ᱟᱞᱮ ᱫᱚ ᱚᱞᱚᱜ ᱯᱟᱲᱦᱟᱣ ᱵᱟᱝᱞᱮ ᱵᱟᱰᱟᱭᱟ, ᱛᱚ ᱯᱟᱹᱨᱪᱷᱤ ᱨᱮ ᱪᱮᱫ ᱚᱞ ᱧᱚᱜ ᱠᱟᱱᱟ, ᱛᱷᱚᱲᱟ ᱯᱟᱲᱦᱟᱣ ᱠᱟᱛᱮ ᱯᱮ ᱟᱸᱡᱚᱢ ᱟᱞᱮ ᱠᱷᱟᱱ ᱱᱟᱯᱟᱭ ᱦᱩᱭᱩᱜᱼᱟ᱾ ᱟᱨ ᱱᱚᱜᱼᱚᱭ ᱠᱟᱸᱛ ᱠᱚᱨᱮ ᱦᱚᱸ ᱟᱞᱮ ᱵᱟᱝᱞᱮ ᱛᱟᱦᱮᱸ ᱞᱮᱱᱠᱷᱟᱱ ᱦᱚᱸ ᱟᱞᱮᱭᱟᱜ ᱠᱟᱸᱛ ᱠᱚᱨᱮ ᱦᱚᱸᱯᱮ ᱚᱞ ᱠᱟᱜᱼᱟ, ᱛᱚ ᱪᱮᱫ ᱚᱞ ᱠᱟᱱᱟ ᱚᱱᱟ ᱫᱚ?" ᱩᱱᱠᱩ ᱛᱟᱞᱟᱨᱮ ᱱᱚᱣᱟ ᱯᱟᱹᱨᱥᱤ ᱨᱮᱭᱟᱜ ᱡᱟᱦᱟᱸ ᱯᱟᱸᱪ ᱯᱚᱭᱮᱱᱴ, ᱚᱱᱟ ᱪᱮᱛᱟᱱ ᱨᱮ ᱠᱷᱟᱴᱚ ᱛᱮᱜᱮ ᱜᱟᱞᱢᱟᱨᱟᱣ ᱫᱚᱦᱚᱭᱮᱱ ᱠᱷᱟᱱ, ᱟᱠᱚ ᱠᱚ ᱢᱮᱱ ᱠᱮᱭᱟ, "ᱱᱚᱢᱵᱚᱨ ᱠᱚ ᱫᱚᱦᱚ ᱦᱚᱴᱚ ᱠᱟᱜ ᱯᱮ ᱟᱨ ᱟᱞᱮᱭᱟᱜ ᱧᱩᱛᱩᱢ ᱱᱚᱢᱵᱚᱨ ᱠᱚᱦᱚᱸ ᱤᱫᱤ ᱯᱮ, ᱟᱨ ᱥᱩᱠᱨᱚᱵᱟᱨ ᱦᱤᱞᱳᱜ ᱱᱟᱜ ᱠᱷᱟᱱ ᱟᱞᱮ ᱠᱤᱪᱷᱩ ᱜᱟᱱ ᱡᱟᱦᱟᱸᱭ ᱠᱚ ᱟᱞᱮ ᱱᱚᱣᱟ ᱱᱮᱥᱟ ᱠᱟᱨᱚᱱ ᱛᱮ ᱯᱚᱨᱤᱵᱟᱨ ᱨᱮ ᱥᱳᱥᱚᱱ ᱥᱟᱥᱚᱱᱚᱜ ᱠᱟᱱ, ᱟᱹᱰᱤ ᱫᱩᱠ ᱦᱟᱨᱠᱮᱛ ᱨᱮ ᱢᱮᱱᱟᱜ ᱞᱮ, ᱚᱱᱠᱟᱱ ᱢᱚᱦᱤᱞᱟ ᱠᱚ ᱟᱞᱮ ᱱᱟᱜ ᱠᱷᱟᱱ ᱞᱮ ᱡᱟᱣᱨᱟ ᱧᱚᱜᱚᱜᱼᱟ ᱟᱨ ᱵᱤᱥᱛᱟᱨᱤᱛᱚ ᱱᱚᱣᱟ ᱨᱮᱱᱟᱜ ᱜᱟᱞᱢᱟᱨᱟᱣ ᱵᱟᱵᱚᱫ ᱛᱮ, ᱟᱨ ᱡᱟᱦᱟᱸ ᱱᱚᱜᱼᱚᱭ ᱡᱮ ᱡᱟᱦᱟᱸ ᱴᱤᱢ ᱠᱚ ᱵᱮᱱᱟᱣ ᱠᱚᱨᱮᱱᱟᱜ ᱠᱟᱛᱷᱟ ᱯᱮ ᱨᱚᱲᱮᱫᱼᱟ, ᱛᱚ ᱱᱚᱜᱼᱚ ᱱᱚᱝᱠᱟᱱᱟᱜ ᱫᱟᱭᱤᱛᱛᱚ ᱦᱚᱸ ᱟᱞᱮ ᱩᱱᱤ ᱨᱮᱜᱮ ᱞᱮ ᱦᱟᱛᱟᱣᱟ᱾ ᱟᱨ ᱚᱱᱟᱨᱮ ᱠᱚᱲᱟ ᱠᱚᱠᱚ ᱜᱚᱲᱚᱜ ᱵᱟᱠᱚ ᱜᱚᱲᱚᱜ, ᱢᱮᱱᱠᱷᱟᱱ ᱟᱞᱮ ᱢᱚᱦᱤᱞᱟ ᱠᱚᱜᱮ ᱴᱤᱢ ᱵᱮᱱᱟᱣ ᱠᱟᱛᱮ ᱟᱞᱮ ᱞᱮ ᱜᱚᱲᱚᱜᱼᱟ᱾ ᱛᱮᱥᱟᱨ ᱴᱚᱞᱟ ᱫᱚ ᱫᱮᱵᱽᱥᱟᱜᱚᱨ ᱯᱟᱲ᱾ ᱚᱸᱰᱮ ᱦᱚᱸ ᱱᱩᱠᱩ ᱡᱟᱦᱟᱸ ᱛᱤᱱᱟᱹᱜ ᱠᱚᱲᱟ ᱠᱚᱠᱚ ᱛᱟᱦᱮᱸ ᱠᱟᱱᱟ, ᱩᱱᱠᱩ ᱫᱚ ᱣᱟᱞ ᱨᱟᱭᱴᱤᱝ ᱧᱮᱞ ᱠᱟᱛᱮ ᱜᱮ ᱩᱱᱠᱩ ᱟᱠᱚ ᱫᱚ ᱦᱟᱨᱴ ᱮᱴᱮᱠ ᱞᱮᱠᱟ ᱠᱚ ᱵᱩᱡᱽ ᱠᱮᱫ ᱛᱮ ᱚᱸᱰᱮ ᱠᱷᱚᱱ ᱠᱚ ᱩᱴᱷᱟᱹᱣ ᱮᱱᱟ᱾ ᱢᱮᱱᱠᱷᱟᱱ ᱢᱚᱦᱤᱞᱟ ᱠᱚ, ᱩᱱᱠᱩ ᱠᱚ ᱛᱟᱞᱟ ᱨᱮᱫᱚ ᱱᱚᱣᱟ ᱵᱟᱲᱟᱭ ᱡᱚᱝ ᱨᱮᱭᱟᱜ ᱢᱤᱫᱴᱟᱝ ᱛᱟᱹᱜᱤ ᱠᱚ ᱥᱩᱨ ᱦᱮᱡ ᱮᱱᱟ ᱟᱨ ᱩᱱᱠᱩ ᱞᱟᱹᱭ ᱵᱩᱡᱷᱟᱹᱣᱟᱫ ᱠᱚ ᱠᱷᱟᱱ, ᱩᱱᱠᱩ ᱦᱚᱸ ᱱᱟᱜ ᱠᱷᱟᱱ ᱥᱩᱠᱨᱚᱵᱟᱨ ᱛᱟᱨᱟᱥᱤᱧ ᱜᱮ ᱧᱟᱯᱟᱢ ᱠᱚ ᱢᱮᱱ ᱠᱟᱜᱼᱟ, ᱪᱮᱫᱟᱜ ᱥᱮ ᱜᱟᱯᱟ ᱵᱨᱤᱦᱚᱥᱯᱚᱛᱤᱵᱟᱨ ᱵᱟᱹᱴᱤᱭᱟ ᱢᱮᱱᱟᱜᱼᱟ, ᱚᱱᱟ ᱠᱟᱨᱚᱱ ᱛᱮ ᱥᱩᱠᱨᱚᱵᱟᱨ ᱧᱟᱯᱟᱢ ᱠᱚ ᱢᱮᱱ ᱠᱟᱜᱼᱟ᱾ ᱟᱫᱚ ᱱᱚᱜᱼᱚᱭ ᱡᱮ ᱟᱵᱚ ᱵᱟᱵᱚ ᱥᱮᱱ ᱥᱮᱴᱮᱨ ᱫᱟᱲᱮᱭᱟᱜ ᱠᱟᱱᱟ ᱟᱨ ᱩᱱᱠᱩ ᱛᱟᱞᱟᱨᱮ ᱞᱟᱹᱭ ᱵᱩᱡᱷᱟᱹᱣ ᱞᱮᱠᱷᱟᱱ, ᱚᱱᱟ ᱫᱤᱨᱜᱷᱚ ᱫᱤᱱ ᱡᱟᱵᱚᱛ ᱟᱠᱚ ᱥᱚᱢᱟᱡᱽ ᱛᱟᱞᱟᱨᱮ ᱥᱮ ᱯᱚᱨᱤᱵᱟᱨ ᱨᱮ ᱱᱮᱥᱟ ᱜᱨᱚᱥᱛᱚ ᱦᱚᱲ ᱠᱚ ᱦᱚᱛᱮᱛᱮ ᱥᱳᱥᱚᱱ ᱥᱟᱥᱚᱱ ᱨᱮ ᱢᱮᱱᱟᱜ ᱠᱚᱣᱟ᱾ ᱟᱫᱚ ᱱᱤᱛ ᱟᱵᱚᱣᱟᱜ ᱩᱯᱚᱥᱛᱷᱤᱛᱤ ᱩᱱᱠᱩ ᱫᱚ ᱥᱚᱠᱛᱤ ᱮᱢ ᱫᱟᱲᱮᱭᱟᱠᱚᱣᱟ, ᱱᱚᱜᱼᱚ ᱱᱚᱝᱠᱟ ᱚᱱᱩᱵᱷᱚᱵ ᱩᱱᱠᱩ ᱛᱟᱞᱟᱨᱮ ᱧᱮᱞᱚᱜᱚᱜ ᱠᱟᱱᱟ᱾ ᱟᱨ ᱚᱱᱟ ᱛᱮᱜᱮ ᱟᱵᱚ ᱥᱟᱶ ᱥᱟᱹᱜᱟᱹᱭ ᱡᱚᱲᱟᱣ ᱠᱟᱛᱮ ᱠᱟᱹᱢᱤ ᱜᱚᱲᱚᱜ ᱨᱮᱭᱟᱜ ᱤᱪᱪᱷᱟ ᱦᱚᱸᱠᱚ ᱯᱨᱚᱠᱟᱥᱮᱜᱼᱟ᱾ ᱟᱠᱚ ᱛᱮᱜᱮ ᱧᱩᱛᱩᱢ ᱟᱨ ᱱᱚᱢᱵᱚᱨ ᱠᱚᱦᱚᱸ ᱠᱚ ᱮᱢᱚᱜᱚᱜ ᱠᱟᱱᱟ᱾ ᱛᱚ ᱟᱵᱚ ᱛᱟᱞᱟ ᱛᱟᱞᱟᱨᱮ ᱡᱟᱦᱟᱸ ᱟᱥᱚᱝᱠᱟᱭᱟ ᱵᱚ, ᱟᱛᱳ ᱨᱮᱱ ᱦᱚᱲ ᱠᱚ ᱵᱩᱡᱷᱟᱹᱣ ᱫᱟᱲᱮᱭᱟᱜᱼᱟ ᱥᱮ ᱵᱟᱝ, ᱠᱚ ᱜᱚᱲᱚ ᱟᱵᱚᱱᱟ ᱥᱮ ᱵᱟᱝ, ᱟᱫᱚ ᱱᱤᱛ ᱟᱵᱚ ᱜᱚᱢᱠᱮ ᱡᱟᱦᱟᱸ ᱩᱭᱦᱟᱹᱨ ᱠᱟᱛᱮ ᱢᱤᱫᱴᱟᱝ ᱠᱟᱹᱢᱤ ᱦᱚᱨᱟ ᱨᱮᱱᱟᱜ ᱠᱟᱛᱷᱟᱭ ᱥᱮ ᱫᱟᱭᱤᱛᱛᱚ ᱟᱵᱚᱭ ᱮᱢ ᱠᱟᱜ ᱵᱚᱣᱟ, ᱱᱚᱣᱟ ᱟᱫᱷᱟᱨ ᱛᱮ ᱟᱵᱚ ᱫᱩᱞᱟᱹᱲ ᱛᱮ ᱦᱚᱲ ᱠᱚ ᱥᱟᱞᱟᱜ ᱞᱟᱹᱭ ᱵᱩᱡᱷᱟᱹᱣ ᱠᱟᱹᱢᱤ ᱞᱮᱠᱷᱟᱱ, ᱫᱩᱞᱟᱹᱲ ᱛᱮ ᱦᱚᱲ ᱠᱚᱵᱚ ᱜᱟᱛᱮ ᱞᱮᱠᱚ ᱠᱷᱟᱱ ᱫᱚ ᱟᱵᱚ ᱦᱚᱲ ᱠᱚ ᱜᱚᱲᱚ ᱟᱵᱚᱱᱟ᱾ ᱟᱨ ᱟᱵᱚᱣᱟᱜ ᱦᱚᱛᱮᱛᱮ ᱱᱚᱣᱟ ᱡᱟᱦᱟᱸ ᱵᱚ ᱠᱩᱠᱢᱩ ᱠᱟᱜ ᱫᱷᱟᱹᱨᱛᱤ ᱡᱟᱠᱟᱛ ᱟᱹᱫᱤᱵᱟᱹᱥᱤ ᱠᱚ ᱵᱟᱧᱪᱟᱣ ᱨᱮᱭᱟᱜ, ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱟᱧᱪᱟᱣ ᱨᱮᱭᱟᱜ, ᱱᱚᱣᱟ ᱫᱚ ᱥᱚᱯᱷᱚᱞᱚᱜ ᱜᱮᱭᱟ᱾ ᱟᱫᱚ ᱱᱚᱜᱼᱚᱭ ᱡᱮ ᱞᱟᱜᱟᱛᱟᱨ ᱠᱚᱭᱮᱠ ᱫᱤᱱ ᱦᱟᱹᱵᱤᱡ ᱠᱟᱹᱢᱤ ᱦᱚᱨᱟ ᱟᱨ ᱦᱚᱲ ᱠᱚ ᱛᱩᱞᱩᱡ ᱧᱟᱯᱟᱢ ᱨᱚᱯᱚᱲ ᱛᱟᱞᱟᱛᱮ ᱡᱟᱦᱟᱸ ᱢᱤᱫᱴᱟᱝ ᱚᱱᱩᱵᱷᱚᱵ, ᱚᱱᱟᱜᱮ ᱱᱚᱣᱟ ᱥᱤᱸᱜᱟᱹᱲ ᱡᱩᱢ ᱨᱮ ᱤᱧ ᱥᱮᱭᱟᱨ ᱠᱮᱜᱼᱟ᱾ ᱟᱨ ᱥᱟᱱᱟᱢ ᱠᱚᱫᱚ ᱟᱵᱚᱭᱤᱡ ᱦᱩᱜᱽᱞᱤ ᱡᱚᱱᱟᱞ ᱦᱮᱰ ᱞᱚᱠᱠᱷᱤ ᱱᱟᱨᱟᱭᱚᱬ ᱠᱤᱥᱠᱩ ᱜᱚᱢᱠᱮ ᱛᱟᱹᱠᱤᱱᱟᱜ ᱠᱟᱛᱷᱟ ᱠᱚᱵᱚ ᱟᱸᱡᱚᱢ ᱠᱮᱜᱼᱟ᱾ ᱟᱹᱰᱤ ᱵᱤᱥᱛᱟᱨ ᱥᱟᱺᱦᱤᱡ ᱛᱮ ᱥᱮᱸᱜᱮᱞ ᱠᱮᱯᱴᱮᱱ, ᱥᱮᱸᱜᱮᱞ ᱴᱤᱢ ᱟᱨ ᱥᱮᱸᱜᱮᱞ ᱮᱠᱥᱚᱱ ᱨᱮᱱᱟᱜ ᱠᱟᱹᱢᱤ ᱦᱚᱨᱟ ᱟᱹᱠᱤᱱᱟᱜ ᱮᱨᱤᱭᱟ ᱨᱮᱱᱟᱜ ᱠᱤᱱ ᱞᱟᱹᱭ ᱠᱮᱜᱼᱟ᱾ ᱟᱨ ᱢᱟ ᱞᱚᱠᱠᱷᱤ ᱱᱟᱨᱟᱭᱚᱬ ᱜᱚᱢᱠᱮ ᱛᱤᱠᱤᱱ ᱦᱚᱸ ᱡᱚᱦᱟᱨ᱾